ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱥᱚᱛᱮᱭᱟ ᱠᱚᱨ ᱮᱢᱚᱜ ᱠᱚ ᱢᱟᱱᱚᱛ ᱠᱚ ᱞᱟᱹᱜᱤᱫ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱢᱤᱫᱴᱮᱱ ᱯᱷᱟᱹᱨᱭᱟᱹ ᱠᱚᱨ ᱵᱮᱵᱚᱥᱛᱷᱟ ᱨᱮᱭᱟᱜ ᱯᱞᱟᱴᱯᱷᱚᱨᱢ ᱮ ᱮᱛᱚᱦᱚᱵ ᱟᱠᱟᱫᱟ᱾ ᱫᱤᱠᱷᱩᱛ ᱠᱚᱨ ᱟᱹᱨᱩᱯᱷᱮᱨᱟᱣ ᱨᱮᱭᱟᱜ ᱡᱚᱥ ᱫᱚ ᱦᱩᱭᱩᱜ ᱠᱟᱱᱟ ᱠᱚᱨ ᱵᱮᱵᱚᱥᱛᱷᱟ ᱟᱨᱦᱚᱸ ᱟᱞᱜᱟ ᱟᱨ ᱵᱷᱟᱨᱚᱛᱤᱭᱚ ᱠᱟᱹᱣᱰᱤᱱᱤᱛᱤᱠ ᱪᱟᱸᱜᱟᱭ ᱞᱟᱹᱜᱤᱫ ᱥᱚᱛᱮᱭᱟ ᱠᱚᱨ ᱮᱢᱚᱜ ᱛᱮᱱ ᱠᱚ ᱥᱤᱨᱯᱟᱹ ᱮᱢᱟ ᱠᱚ᱾ ᱵᱷᱟᱨᱪᱩᱣᱟᱞ ᱥᱟᱯᱲᱟᱣ ᱟᱠᱷᱲᱟ ᱨᱮ ᱢᱟᱨᱟᱝ ᱢᱚᱱᱛᱨᱤ ᱫᱚᱭ ᱢᱮᱱ ᱟᱠᱟᱫᱟ, ᱛᱟᱞᱟᱱ ᱥᱚᱨᱠᱟᱨᱮ ᱟᱛᱟᱝ ᱟᱠᱟᱫ ᱟᱹᱨᱩᱯᱷᱮᱨᱟᱣ ᱟᱱᱟᱜ ᱠᱟᱹᱢᱤ ᱦᱚᱨᱟ ᱠᱷᱟᱹᱛᱤᱨ ᱯᱟᱨᱚᱢᱮᱱ 6-7 ᱥᱮᱨᱢᱟ ᱨᱮ ᱟᱭᱠᱚᱨ ᱨᱤᱴᱟᱨᱱ ᱵᱟᱲᱦᱟᱣ ᱟᱠᱟᱱᱟ ᱠᱚᱢ ᱠᱟᱛᱮ 2.5 ᱠᱳᱴᱤ ᱴᱟᱠᱟ᱾ ᱢᱟᱨᱟᱝ ᱢᱚᱱᱛᱨᱤ ᱫᱚᱭ ᱢᱮᱱ ᱟᱠᱟᱫᱟ, ᱱᱟᱣᱟ ᱯᱞᱟᱴᱯᱷᱚᱨᱢ ᱨᱮᱭᱟᱜ ᱯᱮᱭᱟ ᱢᱟᱨᱟᱝ ᱪᱤᱯᱤᱱᱦᱟᱹᱣ ᱫᱚ ᱠᱟᱱᱟ ᱯᱷᱮᱥᱞᱮᱥ ᱮᱥᱮᱥᱢᱮᱱᱴ, ᱯᱷᱮᱥᱞᱮᱥ ᱟᱯᱤᱞ ᱟᱨ ᱴᱮᱠᱥ ᱯᱮᱭᱟᱨᱥ ᱪᱟᱨᱴᱟᱨ᱾ ᱨᱟᱡᱚᱥᱛᱷᱟᱱ ᱨᱮ ᱢᱟᱱᱚᱛᱟᱱ ᱚᱥᱳᱠ ᱜᱮᱦᱞᱚᱴ ᱥᱚᱨᱠᱟᱨ ᱵᱤᱨᱩᱫᱽ ᱨᱮ ᱵᱤᱡᱮᱯᱤ ᱫᱚ ᱵᱤᱫᱷᱟᱱ ᱥᱚᱵᱷᱟ ᱨᱮ ᱚᱱᱟᱥᱛᱷᱟ ᱯᱨᱚᱥᱛᱟᱵ ᱮ ᱟᱹᱜᱩᱭᱟ᱾ ᱵᱤᱨᱳᱫᱷᱤ ᱫᱚᱞ ᱞᱤᱰᱟᱨ ᱢᱟᱱᱚᱛᱟᱱ ᱜᱩᱞᱟᱵ ᱪᱟᱸᱫᱽ ᱠᱟᱴᱟᱨᱤᱭᱟ ᱫᱚ ᱛᱮᱦᱮᱧ ᱢᱟᱹᱱᱰᱟᱹᱨᱤᱭᱟᱹ ᱫᱚᱞᱟᱜ ᱨᱟᱭ ᱮ ᱥᱚᱫᱚᱨ ᱟᱠᱟᱫᱟ᱾ ᱱᱚᱛᱮ ᱢᱩᱠᱷᱭᱟᱹ ᱢᱚᱱᱛᱨᱤ ᱢᱟᱱᱚᱛᱟᱱ ᱚᱥᱳᱠ ᱜᱮᱦᱞᱚᱴ ᱫᱚ ᱛᱮᱦᱮᱧ ᱛᱟᱨᱟᱥᱤᱧ ᱠᱚᱝᱜᱨᱮᱥ ᱢᱟᱹᱱᱰᱟᱹᱨᱤᱭᱟᱹ ᱫᱚᱞᱟᱜ ᱫᱩᱯᱲᱩᱵ ᱮ ᱦᱚᱦᱚ ᱟᱠᱟᱫᱟ᱾ ᱦᱩᱞᱜᱟᱹ ᱨᱮ ᱪᱷᱟᱹᱴᱭᱟᱹᱨ ᱞᱮᱫ ᱨᱩᱣᱟᱹᱲ ᱦᱮᱡ ᱟᱠᱟᱱᱮ ᱡᱩᱣᱟᱹᱱ ᱞᱤᱰᱟᱨ ᱢᱟᱱᱚᱛᱟᱱ ᱥᱚᱪᱤᱱ ᱯᱟᱭᱞᱚᱴ ᱦᱚᱸ ᱫᱩᱯᱲᱩᱵ ᱨᱮ ᱥᱮᱴᱮᱨᱮ ᱛᱟᱦᱮᱱ ᱠᱟᱱᱟ ᱢᱮᱱᱛᱮ ᱠᱷᱚᱵᱚᱨ ᱧᱟᱢ ᱟᱠᱟᱱᱟ᱾ ᱨᱟᱢ ᱢᱚᱱᱫᱤᱨ ᱴᱨᱟᱥᱴ ᱨᱮᱱ ᱥᱤᱨᱟᱹ ᱢᱚᱦᱚᱱᱛᱚ ᱱᱨᱤᱛᱭᱚ ᱜᱳᱯᱟᱞ ᱫᱟᱥ ᱫᱚ ᱠᱳᱵᱷᱤᱰ ᱯᱚᱡᱤᱴᱤᱵᱷ ᱟᱠᱟᱱᱟᱭ᱾ ᱩᱛᱛᱚᱨ ᱯᱨᱚᱫᱮᱥ ᱨᱮᱱ ᱢᱩᱠᱷᱭᱟᱹ ᱢᱚᱱᱛᱨᱤ ᱢᱟᱱᱚᱛᱟᱱ ᱟᱫᱤᱛᱭᱚᱱᱟᱛᱷ ᱟᱜ ᱦᱩᱠᱩᱢ ᱞᱮᱠᱟᱛᱮ 80 ᱥᱮᱨᱢᱟ ᱩᱢᱮᱨᱟᱱ ᱱᱨᱤᱛᱭᱚ ᱜᱳᱯᱟᱞ ᱫᱚ ᱜᱩᱨᱜᱟᱸᱣ ᱨᱮᱭᱟᱜ ᱢᱮᱫᱟᱱᱛ ᱦᱟᱥᱯᱟᱛᱟᱞ ᱨᱮ ᱵᱷᱚᱨᱛᱤ ᱢᱮᱱᱟᱭᱟ᱾ ᱨᱟᱢ ᱢᱚᱱᱫᱤᱨ ᱨᱮᱭᱟᱜ ᱵᱷᱤᱛ ᱫᱷᱤᱨᱤ ᱵᱟᱹᱭᱥᱟᱹᱣ ᱦᱤᱞᱳᱜ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱟᱶ ᱢᱤᱫ ᱜᱮ ᱢᱚᱧᱪᱚ ᱨᱮ ᱢᱟᱨᱟᱝ ᱱᱟᱭᱠᱮ ᱱᱨᱤᱛᱭᱚ ᱜᱳᱯᱟᱞ ᱫᱟᱥ ᱫᱚ ᱥᱮᱴᱮᱨᱮ ᱛᱟᱦᱮᱸ ᱠᱟᱱᱟ᱾ ᱯᱚᱱᱚᱛ ᱥᱚᱨᱠᱟᱨ ᱫᱚ ᱟᱭᱢᱟ ᱞᱮᱠᱟ ᱦᱚᱨᱟᱛᱮ ᱱᱮ ᱦᱚᱲ ᱦᱚᱲᱢᱚ ᱦᱤᱸᱥ ᱫᱟᱱ ᱞᱟᱹᱜᱤᱫ ᱮ ᱩᱥᱠᱩᱨ ᱤᱫᱤᱭᱮᱫ ᱠᱚᱣᱟ ᱢᱮᱱᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱱ ᱟᱠᱟᱫᱟ᱾ ᱛᱮᱦᱮᱧ ᱦᱚᱲᱢᱚ ᱫᱟᱱ ᱢᱟᱦᱟ ᱨᱮ ᱢᱤᱫᱴᱮᱱ ᱴᱩᱭᱤᱴ ᱵᱟᱨᱛᱟ ᱨᱮ ᱩᱱᱤ ᱫᱚᱭ ᱢᱮᱱ ᱟᱠᱟᱫᱟ, ᱜᱩᱡᱩᱜ ᱛᱟᱭᱚᱢ ᱦᱚᱲᱢᱚ ᱫᱟᱱ ᱞᱟᱹᱜᱤᱫ ᱱᱮ ᱦᱚᱲ ᱠᱚ ᱟᱣᱫᱷᱟᱱ ᱮᱫ ᱠᱚᱣᱟᱭ᱾ ᱩᱱᱤ ᱫᱚ ᱟᱡᱟᱜ ᱢᱮᱫ ᱫᱟᱱ ᱨᱮᱭᱟᱜ ᱠᱟᱛᱷᱟ ᱫᱚ ᱢᱤᱫ ᱵᱟᱨ ᱥᱮᱨᱢᱟ ᱢᱟᱲᱟᱝ ᱨᱮᱜᱮᱭ ᱢᱮᱱ ᱟᱠᱟᱫᱟ᱾ ᱫᱤᱥᱚᱢ ᱨᱮ ᱯᱟᱨᱚᱢᱮᱱ 24 ᱴᱟᱲᱟᱝ ᱨᱮ ᱨᱮᱠᱚᱨᱰ 30,391 ᱡᱚᱱᱟ ᱱᱚᱢᱩᱱᱟ ᱵᱤᱰᱟᱹᱣ ᱟᱠᱟᱱᱟ ᱢᱮᱱᱛᱮ ICMR ᱮ ᱢᱮᱱ ᱟᱠᱟᱫᱟ᱾ ᱜᱚᱴᱟ ᱫᱷᱟᱹᱨᱛᱤ ᱨᱮ ᱠᱚᱨᱳᱱᱟ ᱡᱟᱹᱵᱩᱱ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 2 ᱠᱟᱨᱳᱲ 8 ᱞᱟᱠᱷ 34,800 ᱮ ᱯᱟᱨᱚᱢ ᱟᱠᱟᱫᱟ᱾ ᱯᱷᱟᱨᱱᱟᱣ ᱟᱠᱟᱱᱟ ᱠᱚ 1 ᱠᱟᱨᱳᱲ 37 ᱞᱟᱠᱷ 28,268 ᱡᱚᱱᱟ᱾ ᱜᱚᱡ ᱟᱠᱟᱱᱟ ᱠᱚ 7,47,856 ᱡᱚᱱᱟ᱾ ᱱᱚᱫᱤᱭᱟ ᱡᱤᱞᱟᱹ ᱨᱮ ᱯᱟᱨᱚᱢᱮᱱ ᱢᱤᱫ ᱢᱟᱦᱟ ᱛᱮ 47 ᱡᱚᱱᱟ ᱠᱚᱨᱳᱱᱟ ᱨᱮᱠᱚ ᱯᱟᱲᱟᱣ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱱᱮ ᱦᱟᱹᱵᱤᱡ ᱛᱮ ᱡᱮᱞᱟ ᱨᱮ 1568 ᱡᱚᱱᱟ ᱠᱚᱨᱳᱱᱟ ᱛᱮᱠᱚ ᱡᱟᱹᱵᱩᱱ ᱟᱠᱟᱱᱟ᱾ ᱱᱤᱭᱟᱹ ᱦᱟᱹᱞᱤ ᱚᱱᱟ ᱡᱮᱞᱟ ᱨᱮ ᱡᱚᱛᱚ ᱨᱮ 726 ᱡᱚᱱᱟ ᱠᱚ ᱪᱮᱴᱷᱟᱣ ᱟᱠᱟᱱᱟ᱾ ᱩᱛᱛᱚᱨ ᱯᱚᱪᱷᱤᱢ ᱵᱚᱝᱜᱳᱯ ᱥᱟᱹᱢᱩᱫ ᱪᱮᱛᱟᱱ ᱨᱮ ᱛᱮᱦᱮᱧ ᱢᱤᱫᱴᱮᱱ ᱞᱟᱛᱟᱨ ᱫᱟᱵᱟᱣ ᱨᱤᱢᱤᱞ ᱩᱱᱟᱹᱣ ᱟᱠᱟᱱᱟ᱾ ᱱᱚᱣᱟ ᱠᱷᱟᱹᱛᱤᱨ ᱦᱟᱹᱠᱩ ᱥᱟᱥᱟᱵ ᱡᱟᱹᱞᱤᱭᱟᱹ ᱠᱚ ᱥᱟᱹᱢᱩᱫ ᱛᱮ ᱪᱟᱞᱟᱜ ᱠᱚ ᱵᱟᱨᱚᱱ ᱟᱠᱟᱫ ᱠᱚᱣᱟ᱾ 15 ᱛᱟᱹᱨᱤᱠᱷ ᱦᱟᱹᱵᱤᱡ ᱱᱚᱣᱟ ᱵᱟᱫᱷᱚᱠ ᱫᱚ ᱡᱟᱹᱨᱤ ᱛᱟᱦᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱵᱟᱰᱟᱭ ᱜᱮᱭᱟᱵᱚᱱ, ᱠᱳᱨᱳᱱᱟ ᱵᱷᱟᱭᱨᱟᱥ ᱨᱮᱭᱟᱜ ᱥᱚᱝᱠᱨᱚᱢᱚᱱ ᱯᱩᱨᱟᱹ ᱫᱤᱥᱚᱢ ᱨᱮ ᱯᱷᱟᱭᱞᱟᱣ ᱟᱠᱟᱱᱟ᱾ ᱫᱤᱥᱚᱢ ᱢᱚᱛᱚ ᱨᱮᱫᱚ ᱵᱟᱝ, ᱯᱩᱨᱟᱹ ᱫᱩᱱᱤᱭᱟᱹ ᱨᱮᱦᱚᱸ ᱯᱷᱟᱭᱞᱟᱣ ᱟᱠᱟᱱᱟ᱾ ᱱᱚᱝᱠᱟᱱ ᱚᱠᱛᱮ ᱨᱮ ᱟᱹᱰᱤ ᱥᱚᱱᱛᱚᱨ ᱛᱮ ᱛᱟᱦᱮᱱ ᱞᱟᱹᱠᱛᱤ ᱠᱟᱱᱟ᱾ ᱟᱫᱚ ᱪᱮᱫ ᱞᱮᱠᱟ ᱵᱚᱱ ᱥᱚᱱᱛᱚᱨ ᱫᱟᱲᱮ ᱠᱚᱜᱼᱟ? ᱫᱤᱥᱟᱹ ᱫᱚᱦᱚᱭ ᱢᱟᱵᱚᱱ, ᱟᱵᱚᱱ ᱟᱵᱚᱱᱟᱜ ᱛᱤ ᱠᱚ ᱥᱟᱵᱩᱱ ᱛᱮ ᱵᱟᱨᱮ ᱵᱟᱨᱮ ᱟᱹᱨᱩᱵᱚᱜ ᱡᱟᱹᱨᱩᱲ ᱛᱟᱵᱚᱱ᱾ 20 ᱥᱮᱠᱮᱱᱰ ᱦᱟᱹᱵᱤᱡ ᱥᱟᱵᱩᱱ ᱛᱮ ᱛᱤ ᱡᱮᱢᱚᱱ ᱮᱠᱟᱞ ᱜᱟᱥᱟᱣ ᱜᱟᱥᱟᱣ ᱛᱮᱵᱚᱱ ᱟᱹᱨᱩᱵᱚᱜ ᱢᱟ᱾ ᱢᱮᱫ, ᱢᱩ ᱟᱨ ᱞᱩᱛᱩᱨ ᱠᱚ ᱛᱤ ᱛᱮ ᱟᱞᱚᱵᱚᱱ ᱡᱚᱴᱮᱫᱚᱜ ᱢᱟ᱾ ᱠᱩᱨᱩᱢᱩᱴᱩᱭ ᱢᱟᱵᱚᱱ ᱠᱚᱢ ᱠᱷᱚᱡ ᱠᱚᱢ ᱢᱮᱫ, ᱢᱩ ᱥᱮ ᱞᱩᱛᱩᱨ ᱵᱚᱱ ᱡᱚᱴᱮᱫᱚᱜᱼᱟ᱾ ᱢᱮᱱ ᱟᱠᱟᱱᱟ, ᱥᱳᱥᱟᱞ ᱰᱤᱥᱴᱮᱱᱥᱤᱝ ᱫᱚ ᱫᱚᱦᱚᱭ ᱟᱹᱰᱤ ᱛᱮᱫ ᱜᱮ ᱞᱟᱹᱠᱛᱤ ᱠᱟᱱᱟ᱾ ᱚᱲᱟᱜ ᱨᱮᱜᱮ ᱛᱟᱦᱮᱱ ᱯᱮ᱾ ᱟᱹᱰᱤ ᱜᱮ ᱡᱟᱹᱨᱩᱲ ᱠᱷᱟᱱ ᱢᱟᱥᱠ ᱦᱚᱨᱚᱜ ᱠᱟᱛᱮ ᱜᱮ ᱵᱟᱦᱨᱮ ᱩᱰᱩᱠᱚᱜ ᱯᱮ᱾ ᱦᱮᱱᱰ ᱥᱮᱱᱤᱴᱟᱭᱡᱟᱨ ᱫᱚ ᱡᱟᱹᱨᱩᱲ ᱛᱮᱜᱮ ᱵᱮᱵᱚᱦᱟᱨ ᱯᱮ᱾ ᱱᱤᱭᱟᱹ ᱠᱚ ᱫᱤᱱ ᱞᱚᱞᱚ ᱫᱟᱜ ᱥᱮ ᱪᱟᱭ ᱥᱮ ᱠᱚᱯᱷᱤ ᱥᱚᱢᱚᱭ ᱥᱚᱢᱚᱭ ᱨᱮ ᱧᱩᱭ ᱡᱟᱹᱨᱩᱲ ᱟᱨ ᱞᱚᱞᱚ ᱫᱟᱜ ᱛᱮ ᱜᱟᱨᱜᱟᱨᱟᱣ ᱡᱟᱹᱨᱩᱲ᱾ ᱞᱚᱞᱚ ᱫᱟᱜ ᱨᱮ ᱵᱩᱞᱩᱝ ᱢᱮᱥᱟᱞ ᱠᱟᱛᱮ ᱚᱱᱟᱛᱮ ᱜᱟᱨᱜᱟᱨᱟᱣ ᱡᱟᱹᱨᱩᱲ᱾ ᱡᱩᱫᱤ ᱡᱟᱦᱟᱸᱭ ᱠᱚ ᱠᱷᱳᱜ ᱮᱫᱟ ᱠᱚ ᱥᱮ ᱨᱩᱣᱟᱹ ᱢᱮᱱᱟᱜ ᱛᱟᱠᱚᱣᱟ ᱥᱮ ᱥᱟᱦᱮᱫ ᱨᱮᱠᱚ ᱢᱩᱥᱠᱤᱞᱚᱜ ᱠᱟᱱᱟ, ᱱᱚᱝᱠᱟᱱ ᱚᱠᱛᱮ ᱨᱮ ᱡᱟᱸᱪ ᱫᱚ ᱞᱟᱹᱠᱛᱤ ᱠᱟᱱᱟ, ᱮᱠᱟᱞ ᱛᱮᱜᱮ ᱞᱟᱹᱠᱛᱤ ᱠᱟᱱᱟ᱾ ᱟᱨ ᱡᱩᱫᱤ ᱡᱟᱦᱟᱸᱭ ᱠᱚᱨᱮ ᱱᱚᱝᱠᱟᱱ ᱪᱤᱱᱦᱟᱹ ᱠᱚ, ᱞᱚᱠᱠᱷᱚᱱ ᱠᱚ ᱧᱮᱞᱚᱜ ᱠᱟᱱ ᱠᱷᱟᱱ, ᱛᱚᱵᱮ ᱱᱚᱝᱠᱟᱱ ᱠᱚ ᱠᱷᱚᱡ ᱫᱚ ᱠᱚᱢ ᱥᱮ ᱠᱚᱢ 1 ᱢᱤᱴᱟᱨ ᱯᱷᱟᱨᱟᱠ ᱨᱮᱵᱚᱱ ᱛᱟᱦᱮᱱ ᱢᱟ᱾ ᱟᱨ ᱱᱚᱝᱠᱟ ᱠᱟᱛᱮ ᱜᱮ ᱠᱳᱨᱳᱱᱟ ᱵᱷᱟᱭᱨᱟᱥ ᱨᱮᱭᱟᱜ ᱯᱟᱨᱪᱟᱜ ᱛᱮ ᱦᱩᱭᱩᱜ ᱠᱟᱱ ᱱᱚᱣᱟ ᱜᱟᱹᱨ ᱢᱩᱦᱤᱢ ᱠᱚ ᱠᱷᱚᱱ ᱫᱚ, ᱨᱳᱜᱽ ᱵᱤᱵᱷᱤᱱ ᱠᱚ ᱠᱷᱚᱱ ᱫᱚ ᱵᱚᱱ ᱫᱟᱲᱮᱜᱼᱟ, ᱚᱱᱟ ᱵᱚᱱ ᱵᱷᱟᱜᱟᱣ ᱫᱟᱲᱮᱭᱟᱜᱼᱟ᱾ ᱥᱟᱱᱛᱟᱲᱤ ᱟᱠᱷᱲᱟ ᱨᱮ ᱱᱤᱛᱚᱜ ᱫᱚ ᱟᱸᱡᱚᱢᱟᱯᱮ ᱯᱩᱨᱩᱫᱷᱩᱞ ᱠᱚᱣᱟᱜ ᱫᱤᱥ ᱦᱩᱫᱤᱥ ᱜᱮ ᱱᱟᱦᱟᱜ ᱯᱤᱲᱦᱤ ᱠᱚ ᱞᱟᱹᱜᱤᱫ ᱦᱚᱨ ᱫᱤᱥᱟᱹ᱾ ᱱᱚᱣᱟ ᱵᱟᱵᱚᱛ ᱛᱮ ᱠᱚᱞᱮᱱᱫᱨᱚᱱᱟᱛᱷ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱢᱮᱱᱟᱭᱟ ᱥᱩᱛᱚᱞᱟᱞ ᱥᱚᱨᱮᱱ᱾ ᱯᱩᱨᱩᱫᱷᱩᱞ ᱠᱚᱣᱟᱜ ᱫᱤᱥ ᱦᱩᱫᱤᱥ ᱜᱮ ᱱᱟᱦᱟᱜ ᱯᱤᱲᱦᱤ ᱠᱚ ᱞᱟᱹᱜᱤᱫ ᱦᱚᱨ ᱫᱤᱥᱟᱹ᱾ ᱱᱤᱭᱟᱹ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱯᱩᱨᱩᱫᱷᱩᱞ ᱠᱚᱣᱟᱜ ᱟᱠᱷᱲᱟ ᱨᱮ ᱥᱮᱴᱮᱨ ᱢᱮᱱᱟᱜ ᱟᱠᱟᱫᱮᱭᱟ ᱢᱤᱫ ᱯᱩᱨᱩᱫᱷᱩᱞ ᱢᱟᱱᱚᱛᱟᱱ ᱠᱚᱞᱮᱱᱫᱨᱚᱱᱟᱛᱷ ᱢᱟᱱᱰᱤ ᱜᱚᱢᱠᱮ᱾ ᱠᱚᱞᱮᱱᱫᱨᱚᱱᱟᱛᱷ ᱢᱟᱱᱰᱤ ᱜᱚᱢᱠᱮ ᱫᱚ ᱯᱩᱨᱩᱫᱷᱩᱞ ᱢᱟ ᱦᱮᱸ ᱜᱮ, ᱤᱱᱟᱹ ᱥᱟᱶᱛᱮ ᱧᱩᱢ ᱩᱨᱩᱢ ᱯᱟᱛᱷᱟᱢ ᱥᱟᱥᱟᱯᱲᱟᱣᱤᱡ ᱠᱟᱱᱟᱭ, ᱚᱱᱚᱞᱤᱭᱟᱹ ᱦᱚᱸ ᱠᱟᱱᱟᱭ᱾ ᱢᱟᱱᱚᱛᱟᱱ ᱠᱚᱞᱮᱱᱫᱨᱚᱱᱟᱛᱷ ᱢᱟᱱᱰᱤ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ᱾ ᱮᱛᱚᱦᱚᱵ ᱨᱮᱜᱮ ᱞᱟᱹᱭᱮᱱᱟ ᱡᱮ ᱯᱩᱨᱩᱫᱷᱩᱞ ᱠᱚᱣᱟᱜ ᱡᱟᱦᱟᱸ ᱫᱤᱥ ᱦᱩᱫᱤᱥ, ᱤᱱᱟᱹ ᱫᱟᱨᱟᱭ ᱛᱮᱜᱮ ᱱᱟᱦᱟᱜ ᱯᱤᱲᱦᱤ ᱠᱚ ᱱᱟᱣᱟ ᱦᱚᱨ ᱫᱤᱥᱟᱹ ᱠᱚ ᱧᱟᱢ ᱫᱟᱲᱮᱭᱟᱜᱼᱟ᱾ ᱢᱮᱱᱠᱷᱟᱱ ᱢᱟᱱᱰᱤ ᱜᱚᱢᱠᱮ, ᱠᱩᱠᱞᱤ ᱫᱚ ᱱᱚᱣᱟ ᱠᱟᱱᱟ, ᱯᱩᱨᱩᱫᱷᱩᱞ ᱠᱚ ᱟᱨ ᱱᱟᱦᱟᱜ ᱯᱤᱲᱦᱤ ᱠᱚ ᱢᱩᱫᱽᱨᱮ ᱡᱟᱦᱟᱸ ᱥᱟᱹᱜᱟᱹᱭ, ᱱᱚᱜᱼᱚ ᱱᱚᱣᱟ ᱫᱚ ᱟᱢ ᱥᱮᱫᱟᱭ ᱪᱮᱫ ᱞᱮᱠᱟᱢ ᱧᱮᱞ ᱟᱹᱜᱩ ᱟᱠᱟᱫ ᱛᱟᱦᱮᱸᱫ? ᱟᱢᱟᱜ ᱡᱩᱣᱟᱹᱱ ᱵᱤᱫᱟᱹᱞ ᱨᱮ ᱟᱯᱮ ᱡᱚᱠᱷᱚᱱ ᱯᱮ ᱦᱟᱨᱟ ᱜᱚᱫᱚᱜ ᱠᱟᱱ ᱛᱟᱦᱮᱸᱫ, ᱩᱱ ᱡᱚᱠᱷᱚᱱ ᱱᱚᱜᱼᱚ ᱱᱚᱣᱟ ᱥᱟᱹᱜᱟᱹᱭ ᱚᱠᱟ ᱞᱮᱠᱟ ᱛᱟᱦᱮᱸ ᱠᱟᱱᱟ? ᱟᱹᱰᱤ ᱡᱚᱛᱷᱟᱛ ᱠᱩᱠᱞᱤᱢ ᱫᱚᱦᱚ ᱟᱠᱟᱫ ᱛᱟᱞᱟᱝᱟ᱾ ᱥᱮᱫᱟᱭ ᱟᱞᱮ ᱡᱚᱠᱷᱚᱱ ᱜᱤᱫᱽᱨᱟᱹ ᱩᱢᱮᱨ ᱞᱮ ᱛᱟᱦᱮᱸ ᱠᱟᱱᱟ, ᱚᱱᱟ ᱯᱩᱨᱩᱫᱷᱩᱞ ᱠᱟᱱᱟᱞᱮ ᱱᱤᱛᱚᱜ ᱫᱚ, ᱟᱫᱚ ᱩᱱᱠᱩ ᱜᱤᱫᱽᱨᱟᱹ ᱠᱚ ᱥᱟᱶ, ᱟᱹᱛᱩ ᱚᱲᱟᱜ ᱨᱮᱱ ᱜᱤᱫᱽᱨᱟᱹ ᱠᱚ ᱥᱟᱶ ᱟᱹᱰᱤ ᱥᱩᱞᱩᱠ ᱥᱟᱹᱜᱟᱹᱭ ᱛᱟᱦᱮᱸ ᱠᱟᱱᱟ᱾ ᱩᱱᱫᱚ ᱟᱞᱮ ᱡᱟᱦᱟᱸ ᱞᱮ ᱢᱮᱱᱮᱫ ᱛᱟᱦᱮᱱᱟ, ᱜᱤᱫᱽᱨᱟᱹ ᱠᱚᱦᱚᱸ ᱚᱱᱟ ᱠᱚ ᱟᱸᱡᱚᱢᱮᱫ ᱛᱟᱦᱮᱱᱟ᱾ ᱟᱨ ᱚᱱᱠᱟ ᱠᱟᱛᱮ ᱜᱮᱠᱚ ᱡᱩᱣᱟᱹᱱ ᱟᱠᱟᱱᱟ᱾ ᱡᱩᱣᱟᱹᱱ ᱦᱟᱹᱵᱤᱡ ᱴᱷᱤᱠ ᱜᱮ ᱛᱟᱦᱮᱸ ᱠᱟᱱᱟ᱾ ᱱᱟᱦᱟᱜ ᱜᱮ ᱢᱤᱫ ᱧᱮᱞᱚᱜᱚᱜ ᱠᱟᱱᱟ ᱡᱮ ᱩᱱᱠᱩ ᱠᱚᱲᱟ ᱜᱤᱫᱟᱹᱨ ᱟᱨ ᱱᱤᱛᱚᱜ ᱨᱮᱱ ᱦᱟᱲᱟᱢ ᱠᱚ, ᱯᱩᱨᱩᱫᱷᱩᱞ ᱠᱚ ᱥᱟᱶ ᱠᱟᱹᱴᱤᱡ ᱥᱟᱹᱜᱟᱹᱭ ᱫᱚ ᱱᱟᱥᱮᱱᱟᱜ ᱥᱟᱺᱜᱤᱧ ᱧᱚᱜᱚᱜ ᱠᱟᱱᱟ᱾ ᱟᱯᱮ ᱡᱚᱠᱷᱚᱱ ᱯᱮ ᱦᱟᱨᱟ ᱜᱚᱫᱚᱜ ᱠᱟᱱ ᱛᱟᱦᱮᱸᱫ, ᱩᱱ ᱡᱚᱠᱷᱚᱱ ᱫᱚ ᱟᱯᱮ ᱠᱚ ᱥᱟᱞᱟᱜ ᱯᱩᱨᱩᱫᱷᱩᱞ ᱠᱚᱣᱟᱜ ᱥᱟᱹᱜᱟᱹᱭ ᱟᱹᱰᱤ ᱢᱚᱡᱽ ᱢᱤᱫᱴᱮᱱ ᱛᱟᱦᱮᱸ ᱠᱟᱱᱟ᱾ ᱱᱚᱜᱼᱚ ᱱᱚᱣᱟ ᱫᱚ ᱪᱮᱫ ᱞᱮᱠᱟᱨᱮ ᱩᱱᱟᱹᱜ ᱢᱚᱡᱽ ᱛᱟᱦᱮᱸ ᱠᱟᱱ ᱛᱟᱦᱮᱱᱟ? ᱩᱱᱫᱚ ᱤᱧᱤᱧ ᱫᱤᱥᱟᱹᱭᱟ, ᱰᱷᱮᱨ ᱯᱩᱨᱩᱫᱷᱩᱞ ᱫᱩᱧ ᱵᱟᱝ ᱠᱟᱱᱟ, ᱤᱧᱟᱹᱜ ᱢᱚᱱᱮ ᱨᱮᱫᱚ ᱱᱤᱛ ᱦᱚᱸ ᱡᱩᱣᱟᱹᱱ ᱜᱮ ᱢᱤᱱᱟᱹᱧᱟ᱾ ᱢᱮᱱᱠᱷᱟᱱ ᱯᱩᱨᱩᱫᱷᱩᱞ ᱨᱮᱱᱟᱜ ᱟᱠᱷᱲᱟ ᱨᱮ ᱡᱚᱠᱷᱚᱱ ᱞᱟᱝ ᱥᱮᱴᱮᱨ ᱟᱠᱟᱱᱟ, ᱩᱱ ᱥᱚᱢᱚᱭ ᱫᱚ ᱯᱤᱸᱰᱟᱹ ᱠᱚᱨᱮ ᱫᱩᱲᱩᱵ ᱵᱟᱲᱟᱭ ᱦᱩᱭᱩᱜ ᱠᱟᱱ ᱛᱟᱦᱮᱱᱟ᱾ ᱟᱫᱚ ᱚᱸᱰᱮ ᱠᱤᱥᱟᱹ, ᱠᱩᱫᱩᱢ, ᱠᱟᱹᱦᱱᱤ ᱱᱚᱝᱠᱟ ᱪᱟᱨᱪᱟ ᱦᱩᱭᱩᱜ ᱠᱟᱱ ᱛᱟᱦᱮᱱᱟ᱾ ᱟᱛᱳ ᱨᱮᱱ ᱠᱚᱲᱟ ᱜᱤᱫᱟᱹᱨ ᱠᱚ, ᱡᱩᱣᱟᱹᱱ ᱠᱚᱦᱚᱸ ᱠᱚ ᱠᱩᱞᱤ ᱠᱟᱱ ᱛᱟᱦᱮᱱᱟ᱾ ᱟᱫᱚ ᱱᱚᱜᱼᱚᱭ ᱡᱮ ᱢᱤᱫᱴᱮᱱ ᱫᱩᱲᱩᱵ ᱯᱟᱱᱛᱮ ᱨᱮᱱᱟᱜ ᱢᱤᱫᱴᱮᱱ ᱤᱭᱟᱹ ᱛᱟᱦᱮᱸ ᱠᱟᱱ ᱫᱚ, ᱱᱚᱣᱟ ᱫᱚ ᱱᱮᱛᱟᱨ ᱫᱚ ᱟᱛᱳ ᱚᱲᱟᱜ ᱨᱮᱦᱚᱸ ᱵᱟᱹᱭ ᱵᱟᱹᱭ ᱛᱮ ᱟᱫ ᱤᱫᱤᱜ ᱠᱟᱱᱟ᱾ ᱮᱱᱠᱷᱟᱱ ᱟᱢ ᱫᱚᱢ ᱞᱟᱹᱭᱮᱫᱼᱟ ᱡᱮ ᱥᱮᱸᱫᱽᱨᱟ ᱨᱮ, ᱠᱟᱨᱠᱟ ᱨᱮ, ᱠᱩᱞᱦᱤ ᱨᱮ, ᱯᱤᱸᱰᱟᱹ ᱨᱮ, ᱡᱚᱛᱚ ᱱᱟᱦᱟᱜ ᱠᱚᱨᱮ, ᱢᱟᱱᱮ, ᱯᱩᱨᱩᱫᱷᱩᱞ ᱠᱚ ᱟᱨ ᱡᱩᱣᱟᱹᱱ ᱠᱚ, ᱢᱟᱱᱮ, ᱥᱮᱫᱟᱭ ᱨᱮᱱ ᱯᱤᱲᱦᱤ ᱠᱚ ᱟᱨ ᱱᱤᱛᱚᱜ ᱨᱮᱱ ᱯᱤᱲᱦᱤ ᱠᱚ ᱢᱤᱫ ᱛᱟᱞᱛᱮ ᱫᱩᱲᱩᱵ ᱧᱟᱯᱟᱢ ᱨᱮᱱᱟᱜ ᱢᱤᱫᱴᱮᱱ ᱟᱣᱛᱟᱱ ᱛᱟᱦᱮᱸ ᱠᱟᱱᱟ᱾ ᱦᱮᱸ, ᱟᱣᱛᱟᱱ ᱛᱟᱦᱮᱸ ᱠᱟᱱᱟ᱾ ᱴᱷᱟᱶ ᱛᱟᱦᱮᱸ ᱠᱟᱱᱟ᱾ ᱢᱟᱹᱡᱷᱤ ᱛᱷᱟᱱ ᱨᱮᱱᱟᱜ ᱠᱟᱛᱷᱟᱧ ᱢᱮᱱᱫᱟ, ᱢᱟᱹᱡᱷᱤ ᱛᱷᱟᱱ ᱛᱟᱦᱮᱸ ᱠᱟᱱᱟ᱾ ᱟᱫᱚ ᱱᱮᱛᱟᱨ ᱫᱚ ᱟᱛᱳ ᱨᱮᱦᱚᱸ ᱢᱟᱹᱡᱷᱤ ᱛᱷᱟᱱ ᱵᱟᱹᱱᱩᱜ ᱞᱮᱠᱟᱜᱮ᱾ ᱠᱷᱟᱱ ᱚᱠᱟ ᱨᱮᱠᱚ ᱫᱩᱲᱩᱵᱼᱟ? ᱟᱫᱚ ᱯᱩᱨᱩᱫᱷᱩᱞ ᱫᱚ ᱢᱤᱫ ᱫᱷᱟᱨᱮ ᱵᱚᱱ ᱫᱩᱲᱩᱵ ᱛᱷᱤᱨ ᱟᱠᱟᱫ ᱠᱚᱣᱟ, ᱟᱫᱚ ᱡᱩᱣᱟᱹᱱ ᱠᱚᱲᱟ ᱠᱚ, ᱠᱩᱲᱤ ᱠᱚ, ᱟᱫᱚ ᱩᱱᱤ ᱫᱚ ᱩᱱᱟᱹᱜ ᱚᱱᱛᱮ ᱫᱚ ᱵᱮᱸᱜᱮᱫ ᱦᱚᱸ ᱵᱟᱠᱚ ᱵᱮᱸᱜᱮᱫ ᱟᱭᱟ ᱩᱱᱤ ᱦᱚᱸ, ᱵᱟᱠᱷᱟᱱ ᱟᱠᱚ ᱛᱟᱞᱟᱨᱮ ᱠᱳᱱᱳ ᱥᱟᱹᱜᱟᱹᱭ ᱜᱮ ᱵᱟᱹᱱᱩᱜ ᱛᱟᱠᱚᱣᱟ᱾ ᱢᱮᱱᱠᱷᱟᱱ ᱱᱚᱣᱟ ᱫᱚ ᱜᱚᱲᱚᱢᱤᱭᱟᱹ ᱥᱟᱹᱜᱟᱹᱭ, ᱟᱹᱰᱤ ᱥᱤᱵᱤᱞ ᱥᱟᱹᱜᱟᱹᱭ ᱛᱟᱦᱮᱸ ᱠᱟᱱᱟ᱾ ᱢᱟᱱᱮ ᱜᱚᱲᱚᱢ ᱦᱟᱲᱟᱢ ᱟᱨ ᱜᱚᱲᱚᱢ ᱠᱚᱲᱟ, ᱠᱩᱲᱤ, ᱱᱩᱠᱤᱱ ᱜᱚᱲᱚᱢ ᱠᱚᱲᱟ᱾ ᱵᱟᱨ ᱦᱚᱲ ᱡᱩᱫᱤ ᱧᱮᱞ ᱠᱤᱱᱟ, ᱮᱱᱠᱷᱟᱱ ᱱᱩᱠᱤᱱ ᱫᱚ ᱵᱟᱨᱭᱟ ᱯᱤᱲᱦᱤ ᱨᱮᱱ ᱨᱤᱯᱨᱮᱡᱮᱱᱴᱮᱴᱤᱵᱷ ᱠᱟᱱᱟ ᱠᱤᱱ᱾ ᱦᱮᱸ, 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 ᱦᱮᱸ᱾ ᱟᱹᱰᱤ ᱢᱚᱡᱽ ᱢᱤᱫᱴᱮᱱ ᱫᱟᱹᱭᱠᱟᱹ ᱮᱢ ᱠᱟᱛᱮ ᱮᱢ ᱮᱦᱚᱵ ᱠᱮᱫᱟ᱾ ᱱᱤᱛᱚᱜ ᱨᱮᱱᱟᱜ ᱥᱟᱹᱜᱟᱹᱭ ᱨᱮ ᱯᱩᱨᱩᱫᱷᱩᱞ ᱟᱨ ᱱᱟᱦᱟᱜ ᱯᱤᱲᱦᱤ ᱠᱚ ᱢᱩᱫᱽᱨᱮ ᱱᱤᱛᱚᱜᱟᱜ ᱥᱟᱹᱜᱟᱹᱭ ᱚᱠᱟ ᱞᱮᱠᱟᱢ ᱧᱮᱞᱮᱫᱟ? ᱱᱤᱛ ᱧᱮᱞᱚᱜᱚᱜ ᱠᱟᱱᱟ, ᱯᱟᱹᱦᱤᱞ ᱡᱟᱦᱟᱸ ᱥᱟᱹᱜᱟᱹᱭ ᱛᱟᱦᱮᱸ ᱠᱟᱱᱟ ᱯᱩᱨᱩᱫᱷᱩᱞ ᱠᱚ ᱟᱨ ᱱᱤᱛ ᱨᱮᱱ ᱯᱚᱯᱚᱝᱲᱟ ᱠᱚ, ᱱᱩᱠᱩ ᱦᱚᱸ ᱦᱟᱸᱜ ᱢᱤᱫ ᱫᱤᱱ ᱫᱚᱠᱚ ᱯᱩᱨᱩᱫᱷᱩᱞᱚᱜ ᱜᱮᱭᱟ᱾ ᱢᱮᱱᱠᱷᱟᱱ ᱩᱱᱠᱩᱣᱟᱜ ᱦᱚᱸ ᱦᱩᱫᱤᱥ ᱞᱮᱠ ᱠᱟᱱᱟ ᱡᱮ ᱩᱱᱠᱩ ᱴᱷᱮᱱ ᱠᱷᱚᱱ ᱢᱤᱫ ᱵᱟᱨ ᱠᱟᱛᱷᱟ ᱪᱮᱢᱟᱫ ᱦᱟᱛᱟᱣ, ᱟᱸᱡᱚᱢ, ᱠᱩᱞᱤ ᱠᱩᱯᱩᱞᱤ, ᱡᱮ ᱜᱚᱲᱚᱢ ᱵᱟ ᱱᱚᱣᱟ ᱫᱚ ᱪᱮᱫ ᱦᱩᱭᱩᱜᱼᱟ, ᱥᱠᱩᱞ ᱫᱚ ᱪᱮᱫ ᱠᱚ ᱪᱟᱞᱟᱜ ᱫᱚ ᱜᱤᱫᱽᱨᱟᱹ, ᱱᱩᱠᱩ ᱠᱚ ᱠᱷᱮᱞ ᱵᱟᱲᱟᱭ ᱠᱟᱱᱟ, ᱱᱚᱣᱟ ᱠᱚᱫᱚ ᱠᱟᱹᱴᱤᱡ ᱵᱟᱨᱚᱱ ᱠᱚᱢ᱾ ᱟᱫᱚ ᱜᱤᱫᱽᱨᱟᱹ ᱠᱚ ᱦᱟᱸᱜ ᱱᱟᱦᱟᱜ ᱫᱤᱱ ᱨᱮᱱ ᱚᱱᱠᱟᱱ ᱡᱩᱣᱟᱹᱱ ᱠᱚ ᱥᱮ ᱠᱚᱲᱟ ᱜᱤᱫᱟᱹᱨ ᱠᱩᱲᱤ ᱜᱤᱫᱟᱹᱨ ᱠᱚᱦᱚᱸ ᱟᱫᱚ ᱯᱩᱨᱩᱫᱷᱩᱞᱟᱜ ᱢᱚᱛᱟᱢᱚᱛ ᱫᱚ ᱟᱹᱰᱤ ᱫᱚ ᱵᱟᱝ ᱠᱚ ᱦᱟᱛᱟᱣᱟ᱾ ᱟᱫᱚ ᱟᱵᱚᱣᱟᱜ ᱡᱟᱦᱟᱸ ᱥᱟᱶᱛᱟ, ᱟᱵᱚᱣᱟᱜ ᱥᱟᱶᱛᱟ ᱜᱚᱲᱦᱚᱱ ᱨᱮ, ᱱᱚᱜᱼᱚ ᱱᱚᱣᱟ ᱠᱟᱴᱷᱟᱢᱳ ᱨᱮ ᱱᱩᱠᱩ ᱯᱩᱨᱩᱫᱷᱩᱞ ᱠᱚᱣᱟᱜ ᱚᱠᱟ ᱞᱮᱠᱟᱱᱟᱜ ᱴᱷᱟᱶ ᱛᱟᱦᱮᱸ ᱠᱟᱱᱟ? ᱥᱟᱶᱛᱟ ᱜᱚᱲᱦᱚᱱ ᱨᱮ ᱯᱩᱨᱩᱫᱷᱩᱞ ᱠᱚᱣᱟᱜ ᱴᱷᱟᱶ ᱫᱚ ᱚᱥᱟᱢᱵᱷᱮᱲ ᱜᱮᱭᱟ᱾ ᱟᱵᱚ ᱱᱩᱠᱩ ᱯᱩᱨᱩᱫᱷᱩᱞ ᱜᱚᱛᱚ ᱥᱮᱫᱟᱭ ᱨᱮᱱᱟᱜ ᱠᱟᱛᱷᱟ ᱡᱩᱫᱤᱢ ᱢᱮᱱᱟ, ᱟᱵᱚ ᱦᱟᱱᱮ ᱦᱟᱸᱥ ᱦᱟᱸᱥᱤᱞ ᱪᱮᱬᱮ ᱠᱷᱚᱱ ᱡᱚᱠᱷᱚᱱ ᱟᱵᱚ ᱵᱚᱱ ᱚᱢᱚᱱ ᱮᱱᱟ, ᱩᱱ ᱠᱷᱚᱱ ᱜᱮᱛᱚ ᱢᱤᱢᱤᱫᱴᱟᱝ ᱟᱛᱩ ᱨᱮ ᱡᱟᱦᱟᱸ ᱟᱵᱚᱣᱟᱜ ᱥᱮᱨᱣᱟ ᱨᱮᱱᱟᱜ ᱠᱟᱛᱷᱟ ᱢᱮᱱᱟᱜᱼᱟ, ᱟᱛᱩ ᱜᱚᱲᱦᱚᱱ ᱞᱟᱹᱜᱤᱫ ᱢᱟᱹᱡᱷᱤ, ᱜᱚᱰᱮᱛ, ᱵᱷᱚᱫᱽᱫᱚ, ᱯᱟᱨᱟᱱᱤᱠ ᱡᱟᱦᱟᱸ ᱠᱚ ᱥᱤᱥᱴᱮᱢ ᱢᱮᱱᱟᱜ ᱛᱟᱵᱚᱱ ᱫᱚ, ᱟᱫᱚ ᱱᱚᱣᱟ ᱫᱚ ᱯᱩᱨᱩᱫᱷᱩᱞ ᱠᱚ ᱟᱹᱰᱤ ᱢᱚᱡᱽ ᱠᱚ ᱫᱚᱦᱚ ᱟᱹᱜᱩ ᱞᱮᱫᱟ᱾ ᱢᱮᱱᱠᱷᱟᱱ ᱱᱚᱜᱼᱚ ᱱᱚᱣᱟ ᱥᱤᱥᱴᱮᱢ ᱥᱮ ᱱᱚᱣᱟ ᱟᱹᱨᱤ ᱥᱮᱨᱣᱟ ᱡᱟᱦᱟᱸ ᱜᱮᱵᱚᱱ ᱢᱮᱛᱟᱜ ᱠᱟᱱ, ᱱᱚᱜᱼᱚ ᱱᱚᱣᱟ ᱫᱚ ᱱᱮᱛᱟᱨ ᱵᱟᱹᱭ ᱵᱟᱹᱭ ᱛᱮ ᱱᱟᱥᱮᱱᱟᱜ ᱵᱚᱱᱚᱫᱚᱞ ᱤᱫᱤᱜ ᱠᱟᱱᱟ᱾ ᱟᱫᱚ ᱚᱱᱮ ᱚᱱᱟ ᱡᱩᱫᱤ ᱛᱟᱦᱮᱸ ᱞᱮᱱᱠᱷᱟᱱ, ᱥᱟᱶᱛᱟ ᱜᱚᱲᱦᱚᱱ ᱛᱟᱦᱮᱸ ᱞᱮᱱᱠᱷᱟᱱ ᱫᱚ ᱵᱟᱝ, ᱚᱱᱟ ᱫᱚ ᱫᱚᱦᱚᱭ ᱜᱮ ᱦᱩᱭᱩᱜ ᱛᱟᱵᱚᱱᱟ᱾ ᱚᱱᱟ ᱟᱹᱨᱤ ᱫᱚ ᱠᱤᱪᱷᱩ ᱦᱚᱭᱛᱳ ᱵᱚᱱᱚᱫᱚᱞ ᱦᱩᱭ ᱫᱟᱲᱮᱭᱟᱜᱼᱟ᱾ ᱱᱚᱜᱼᱚᱭ ᱡᱟᱦᱟᱸᱢ ᱞᱟᱹᱭ ᱠᱮᱫᱟ ᱡᱮ ᱵᱚᱱᱚᱫᱚᱞ ᱦᱮᱡ ᱜᱚᱫ ᱟᱠᱟᱱᱟ, ᱟᱫᱚ ᱚᱱᱟ ᱵᱚᱱᱚᱫᱚᱞ ᱪᱮᱫ ᱞᱮᱠᱟᱱᱟᱜ ᱵᱚᱱᱚᱫᱚᱞ? ᱵᱚᱱᱚᱫᱚᱞ ᱫᱚ ᱥᱮᱫᱟᱭᱟᱜ ᱡᱮ ᱡᱚᱛᱚ ᱵᱮᱥ ᱛᱟᱦᱮᱸ ᱠᱟᱱᱟ, ᱵᱩᱜᱤ ᱛᱟᱦᱮᱸ ᱠᱟᱱᱟ, ᱚᱱᱠᱟ ᱦᱚᱸ ᱠᱟᱛᱷᱟ ᱫᱚ ᱵᱟᱝ ᱠᱟᱱᱟ ᱱᱤᱛᱚᱜᱟᱜ ᱫᱤᱱ ᱨᱮᱫᱚ᱾ ᱩᱱ ᱫᱚ ᱦᱚᱭᱛᱳ ᱵᱮᱥ ᱜᱮ ᱛᱟᱦᱮᱸ ᱠᱟᱱᱟ, ᱢᱮᱱᱠᱷᱟᱱ ᱡᱩᱜᱽ ᱵᱚᱫᱚᱞᱚᱜ ᱠᱟᱱ ᱥᱟᱶ ᱥᱟᱶᱛᱮ ᱟᱵᱚᱣᱟᱜ ᱢᱚᱱᱮ ᱡᱤᱣᱤ ᱦᱚᱸ ᱵᱚᱱᱚᱫᱚᱞ ᱦᱩᱭ ᱤᱫᱤᱜ ᱠᱟᱱᱟ᱾ ᱢᱤᱫ ᱵᱟᱨ ᱠᱟᱛᱷᱟ ᱫᱟᱹᱭᱠᱟᱹ ᱞᱮᱠᱟᱛᱮ ᱡᱮᱢᱚᱱᱤᱧ ᱞᱟᱹᱭᱮᱫ ᱛᱟᱞᱟᱝᱟ᱾ ᱟᱪᱪᱷᱟ, ᱵᱟᱯᱞᱟ ᱨᱮᱱᱟᱜ ᱢᱤᱫᱴᱮᱱ ᱠᱟᱛᱷᱟ᱾ ᱵᱟᱯᱞᱟ ᱱᱤᱥᱪᱚᱭᱮᱢ ᱧᱮᱞ ᱟᱠᱟᱫ ᱜᱮᱭᱟ, ᱟᱵᱚ ᱦᱚᱲ ᱵᱟᱯᱞᱟ ᱨᱮᱱᱟᱜ ᱠᱟᱛᱷᱟ ᱥᱮ ᱦᱚᱲ ᱵᱟᱯᱞᱟ ᱯᱩᱛᱷᱤ ᱠᱚ ᱵᱟ ᱡᱟᱦᱟᱸᱭ ᱯᱟᱹᱦᱤᱞ ᱠᱚ ᱤᱝᱨᱮᱡᱽ ᱥᱟᱦᱮᱵ ᱠᱚᱠᱚ ᱩᱪᱷᱟᱹᱱ ᱵᱟᱲᱟ ᱦᱚᱴᱚ ᱟᱠᱟᱫᱟ᱾ ᱥᱮᱫᱟᱭ ᱫᱚ ᱵᱟᱯᱞᱟᱜ ᱠᱚ ᱪᱟᱞᱟᱜ ᱠᱟᱱ ᱛᱟᱦᱮᱱᱟ, ᱯᱮ ᱥᱤᱧ ᱞᱟᱜᱟᱜ ᱠᱟᱱ ᱛᱟᱦᱮᱱᱟ᱾ ᱚᱱᱟ ᱠᱚᱫᱚ ᱱᱮᱛᱟᱨ ᱫᱚ ᱵᱚᱫᱚᱞ ᱦᱮᱡ ᱠᱟᱱᱟ᱾ ᱱᱮᱛᱟᱨ ᱫᱚ ᱢᱤᱫ ᱧᱤᱫᱟᱹ ᱛᱮᱜᱮ ᱵᱟᱯᱞᱟ ᱦᱚᱸ ᱦᱩᱭᱩᱜ ᱠᱟᱱᱟ᱾ ᱚᱱᱟ ᱢᱮᱱᱛᱮ ᱚᱱᱮ ᱡᱟᱦᱟᱸ ᱟᱵᱚᱣᱟᱜ ᱥᱮᱨᱣᱟ ᱨᱮᱱᱟᱜ ᱠᱟᱛᱷᱟ ᱢᱮᱱᱟᱜ ᱫᱚ, ᱥᱟᱱᱟᱢᱟᱜ ᱠᱚ, ᱢᱟᱱᱮ ᱠᱷᱟᱸᱰᱟ ᱫᱟᱜ ᱠᱷᱚᱱ ᱮᱦᱚᱵ ᱠᱟᱛᱮ, ᱥᱩᱱᱩᱢ ᱥᱟᱥᱟᱝ ᱠᱷᱚᱱ ᱮᱦᱚᱵ ᱠᱟᱛᱮ, ᱟᱨᱦᱚᱸ ᱟᱭᱢᱟ ᱩᱛᱟᱹᱨ ᱞᱟᱹᱜᱤ ᱵᱷᱟᱹᱜᱤ ᱠᱟᱹᱢᱤ ᱡᱟᱦᱟᱸ ᱫᱚ ᱥᱮᱫᱟᱭ ᱨᱮᱱ ᱟᱵᱚᱨᱮᱱ ᱦᱚᱲ ᱠᱚᱠᱚ ᱫᱚᱦᱚ ᱟᱹᱜᱩ ᱟᱠᱟᱫᱟ, ᱡᱤᱭᱟᱹᱣ ᱟᱹᱜᱩ ᱟᱠᱟᱫᱟ ᱠᱚ, ᱚᱱᱮ ᱚᱱᱟ ᱫᱚ ᱡᱮᱢᱚᱱ ᱛᱟᱦᱮᱱ ᱢᱟᱜᱮ᱾ ᱟᱫᱚ ᱱᱚᱜᱼᱚ ᱱᱚᱣᱟ ᱡᱟᱦᱟᱸ ᱠᱚ ᱵᱚᱱᱚᱫᱚᱞ ᱨᱮᱱᱟᱜ ᱠᱟᱛᱷᱟᱢ ᱞᱟᱹᱭᱮᱫ ᱫᱚ, ᱱᱚᱜᱼᱚ ᱱᱚᱝᱠᱟᱱ ᱵᱮᱯᱟᱨ ᱨᱮ ᱠᱤ ᱯᱩᱨᱩᱫᱷᱩᱞ ᱟᱨ ᱱᱟᱦᱟᱜ ᱯᱤᱲᱦᱤ ᱠᱚ ᱢᱩᱫᱽᱨᱮ ᱨᱟᱯᱟᱪᱟᱜ ᱵᱟᱝ ᱥᱤᱨᱡᱟᱹᱜ ᱠᱟᱱᱟ? ᱦᱮᱸ, ᱨᱟᱯᱟᱪᱟᱜ ᱥᱤᱨᱡᱟᱹᱜ ᱠᱟᱱ ᱜᱮᱭᱟ᱾ ᱯᱩᱨᱩᱫᱷᱩᱞ ᱠᱚᱫᱚ ᱢᱟᱨᱮ ᱦᱚᱲ ᱜᱮᱠᱚ ᱯᱟᱸᱡᱟ ᱞᱟᱹᱜᱤᱫᱚᱜ ᱠᱟᱱᱟ᱾ ᱦᱮᱸ, ᱮᱠᱫᱚᱢ, ᱮᱠᱫᱚᱢ᱾ ᱚᱱᱟ ᱫᱚ ᱥᱟᱹᱨᱤ ᱠᱟᱛᱷᱟ, ᱨᱟᱯᱟᱪᱟᱜ ᱥᱤᱨᱡᱟᱹᱜ ᱠᱟᱱ ᱜᱮᱭᱟ᱾ ᱱᱤᱛᱚᱜ ᱫᱤᱱ ᱨᱮᱱ ᱯᱚᱯᱚᱝᱲᱟ ᱠᱚ ᱚᱱᱟ ᱠᱚᱫᱚ ᱵᱟᱝ ᱠᱚ ᱥᱟᱦᱟᱣ ᱫᱟᱲᱮᱭᱟᱜ ᱠᱟᱱ ᱛᱟᱦᱮᱸ᱾ ᱦᱮᱸ ᱢᱟ, ᱦᱮᱸ ᱢᱟ, ᱥᱟᱹᱛ ᱟᱠᱟᱱᱟ, ᱚᱱᱟ ᱠᱚᱫᱚ ᱯᱟᱨᱚᱢ ᱠᱟᱜ ᱯᱮᱥᱮ, ᱞᱤᱜᱤ ᱵᱷᱤᱜᱤ ᱫᱚ ᱩᱱᱟᱹᱜ ᱫᱚ ᱟᱞᱚᱯᱮ, ᱱᱚᱣᱟ ᱫᱚᱠᱚ ᱢᱮᱱᱮᱫ ᱜᱮᱭᱟ᱾ ᱢᱮᱱᱠᱷᱟᱱ ᱮᱠᱫᱚᱢ ᱡᱩᱫᱤ ᱚᱱᱟ ᱠᱚᱵᱚᱱ ᱚᱪᱚᱜ ᱜᱤᱰᱤ ᱩᱛᱟᱹᱨ ᱠᱟᱜᱼᱟ, ᱦᱩᱭ ᱫᱟᱲᱮᱭᱟᱜᱼᱟ ᱠᱟᱹᱴᱤᱡ ᱠᱚᱢ ᱢᱟᱪᱷᱟᱛᱮ ᱚᱱᱟ ᱵᱚᱱ ᱠᱚᱨᱟᱣ ᱫᱟᱲᱮᱭᱟᱜᱼᱟ, ᱢᱮᱱᱠᱷᱟᱱ ᱡᱚᱛᱚ ᱚᱪᱚᱜ ᱛᱮᱦᱚᱸ ᱛᱚ ᱟᱵᱚ ᱥᱟᱱᱛᱟᱲ ᱨᱮᱱᱟᱜ ᱡᱟᱦᱟᱸ ᱠᱚ ᱢᱮᱛᱟᱜ ᱠᱟᱱ ᱡᱟᱹᱛ ᱢᱟᱹᱱ, ᱡᱟᱹᱛ ᱢᱟᱹᱱ ᱢᱮᱱᱛᱮ ᱫᱚ ᱚᱥᱛᱤᱛᱛᱚ ᱨᱮᱱᱟᱜ ᱠᱟᱛᱷᱟᱧ ᱢᱮᱱᱫᱟ, ᱚᱱᱟ ᱢᱟᱞᱚᱴ ᱩᱛᱟᱹᱨ ᱠᱟᱜ ᱦᱚᱸ ᱛᱚ ᱴᱷᱤᱠ ᱫᱚ ᱵᱟᱝ ᱠᱟᱱᱟ᱾ ᱢᱤᱫ ᱵᱟᱨ ᱫᱚ ᱫᱚᱦᱚᱭ ᱜᱮ ᱦᱩᱭᱩᱜ ᱛᱟᱵᱚᱱᱟ ᱱᱤᱛᱚᱜ ᱦᱚᱸ᱾ ᱢᱟᱱᱚᱛᱟᱱ ᱢᱟᱱᱰᱤ ᱜᱚᱢᱠᱮ, ᱯᱩᱨᱩᱫᱷᱩᱞ ᱠᱚ, ᱱᱤᱛᱚᱜ ᱡᱟᱦᱟᱸᱭ ᱠᱚ ᱯᱩᱨᱩᱫᱷᱩᱞ ᱠᱟᱱ, ᱩᱱᱠᱩ ᱠᱚᱫᱚ ᱢᱤᱫᱴᱮᱱ ᱟᱠᱚ ᱡᱚᱠᱷᱚᱱ ᱠᱚ ᱦᱟᱨᱟ ᱜᱚᱫ ᱞᱮᱱ, ᱩᱱ ᱡᱚᱠᱷᱚᱱᱟᱜ ᱥᱚᱢᱟᱡᱽ ᱠᱟᱴᱷᱟᱢᱳ, ᱯᱚᱨᱤᱵᱮᱥ, ᱯᱚᱨᱤᱥᱛᱷᱤᱛᱤ, ᱨᱟᱡᱽᱱᱤᱛᱤ ᱢᱤᱫᱴᱮᱱ ᱵᱷᱤᱱᱟᱹ ᱫᱷᱚᱨᱚᱱ ᱨᱮᱱᱟᱜ ᱛᱟᱦᱮᱸ ᱠᱟᱱᱟ᱾ ᱱᱤᱛᱚᱜ ᱥᱟᱱᱟᱢᱟᱜ ᱵᱚᱫᱚᱞ ᱟᱠᱟᱱᱟ, ᱵᱚᱱᱚᱫᱚᱞ ᱵᱚᱱ ᱟᱹᱜᱩ ᱞᱟᱹᱜᱤᱫᱚᱜ ᱠᱟᱱᱟ᱾ ᱱᱚᱜᱼᱚ ᱱᱚᱝᱠᱟᱱᱟᱜ ᱚᱠᱛᱚ ᱨᱮ ᱡᱩᱣᱟᱹᱱ ᱠᱚ ᱱᱚᱝᱠᱟ ᱠᱚ ᱞᱟᱹᱭ ᱞᱟᱹᱜᱤᱫᱚᱜ ᱠᱟᱱᱟ ᱟᱹᱰᱤ ᱟᱭᱢᱟ ᱡᱚᱦᱚᱜ ᱜᱮ ᱡᱮ ᱩᱱᱠᱩ ᱠᱚᱣᱟᱜ ᱩᱭᱦᱟᱹᱨ ᱵᱷᱟᱵᱽᱱᱟ, ᱩᱱᱠᱩ ᱠᱚᱣᱟᱜ ᱟᱱᱟᱴ ᱠᱟᱨ ᱱᱤᱛᱚᱜ ᱵᱚᱫᱚᱞ ᱟᱠᱟᱱ ᱚᱠᱛᱚ ᱨᱮᱫᱚ ᱵᱟᱨᱜᱤᱞ ᱠᱟᱜ ᱞᱮᱠᱟᱱᱟᱜ ᱠᱟᱱᱟ᱾ ᱟᱨ ᱱᱚᱣᱟ ᱛᱤᱱᱟᱹᱜ ᱜᱟᱱᱮᱢ ᱢᱟᱱᱟᱣ ᱵᱟᱛᱟᱣ ᱫᱟᱲᱮᱭᱟᱜᱼᱟ? ᱱᱚᱣᱟ ᱵᱟᱛᱟᱣᱟᱹᱧ, ᱵᱚᱱᱚᱫᱚᱞ ᱡᱟᱦᱟᱸ ᱦᱮᱡ ᱟᱠᱟᱱᱟ ᱚᱱᱟ ᱦᱚᱧ ᱵᱟᱛᱟᱣ ᱜᱮᱭᱟ, ᱢᱮᱱᱠᱷᱟᱱ ᱡᱚᱛᱚ ᱜᱮ ᱚᱱᱟ ᱫᱚ ᱵᱟᱨᱜᱤᱞ ᱜᱚᱫ ᱠᱟᱜᱼᱟ ᱚᱱᱟ ᱦᱚᱸ ᱵᱟᱹᱧ ᱵᱟᱛᱟᱣ ᱫᱟᱲᱮᱭᱟᱜ ᱠᱟᱱᱟ᱾ ᱠᱷᱟᱱ ᱢᱟᱨᱮᱭᱟᱜ ᱜᱮ ᱡᱚᱛᱚ ᱥᱚᱨᱮᱥᱟ ᱟᱨ ᱱᱤᱛᱟᱜ ᱫᱚ ᱡᱚᱛᱚ ᱵᱟᱹᱲᱤᱡᱼᱟ, ᱱᱚᱣᱟ ᱦᱚᱸ ᱡᱮᱢᱚᱱ ᱠᱟᱛᱷᱟ ᱫᱚ ᱵᱟᱝ ᱠᱟᱱᱟ᱾ ᱢᱮᱱᱠᱷᱟᱱ ᱱᱤᱛᱚᱜᱟᱜ ᱜᱮ ᱡᱚᱛᱚ ᱦᱟᱛᱟᱣ ᱦᱩᱭᱩᱜ ᱛᱟᱵᱚᱱᱟ, ᱥᱚᱨᱮᱥᱟᱜ ᱠᱟᱱᱟ, ᱟᱨ ᱢᱟᱨᱮᱭᱟᱜ ᱫᱚ ᱡᱚᱛᱚ ᱵᱚᱱ ᱮᱸᱰᱮᱞᱟ, ᱱᱚᱣᱟ ᱦᱚᱸ ᱠᱟᱛᱷᱟ ᱫᱚ ᱵᱟᱝ ᱠᱟᱱᱟ᱾ ᱟᱫᱚ ᱱᱚᱜᱼᱚ ᱱᱚᱝᱠᱟᱱᱟᱜ ᱢᱤᱫ ᱵᱟᱨ ᱠᱟᱛᱷᱟ ᱫᱚ ᱵᱚᱱᱚᱫᱚᱞ ᱨᱮᱱᱟᱜ ᱞᱟᱹᱠᱛᱤ ᱢᱮᱱᱟᱜᱼᱟ᱾ ᱟᱨ ᱱᱤᱛᱚᱜ ᱯᱚᱨᱤᱵᱮᱥ ᱯᱩᱨᱟᱹᱯᱩᱨᱤ ᱵᱚᱫᱚᱞ ᱩᱛᱟᱹᱨ ᱟᱠᱟᱱᱟ᱾ ᱱᱚᱜᱼᱚ ᱱᱚᱝᱠᱟᱱ ᱚᱠᱛᱚ ᱨᱮ ᱥᱮᱫᱟᱭ ᱪᱤᱱᱛᱟᱹ ᱵᱷᱟᱵᱽᱱᱟ ᱠᱚ ᱟᱛᱮ ᱡᱟᱦᱟᱸᱭ ᱯᱩᱨᱩᱫᱷᱩᱞ ᱠᱚᱠᱚ ᱦᱮᱡ ᱟᱠᱟᱱ ᱫᱚ, ᱩᱱᱠᱩ ᱠᱚᱣᱟᱜ ᱫᱤᱥ ᱦᱩᱫᱤᱥ ᱮᱢᱚᱜ ᱞᱮᱠᱟᱱᱟᱜ ᱴᱷᱟᱶ ᱵᱟᱹᱱᱩᱜ ᱛᱟᱠᱚᱣᱟ᱾ ᱩᱱᱠᱩᱣᱟᱜ ᱫᱤᱥ ᱦᱩᱫᱤᱥ ᱫᱚ ᱦᱟᱛᱟᱣ ᱵᱟᱝ ᱜᱟᱱᱚᱜᱼᱟ᱾ ᱱᱚᱜᱼᱚ ᱱᱚᱝᱠᱟᱱᱟᱜ ᱢᱤᱫᱴᱮᱱ ᱩᱭᱦᱟᱹᱨ ᱵᱷᱟᱵᱽᱱᱟ ᱧᱮᱞ ᱜᱚᱫᱚᱜᱼᱟ᱾ ᱱᱚᱣᱟ ᱫᱚ ᱠᱤ ᱥᱟᱹᱨᱤᱭᱟᱜ ᱠᱟᱱᱟ? ᱱᱚᱣᱟ ᱫᱚ ᱠᱤ ᱡᱚᱛᱷᱟᱛᱟᱱᱟᱜ ᱠᱟᱱᱟ? ᱡᱚᱛᱷᱟᱛ ᱵᱟᱝ, ᱱᱟᱥᱮᱱᱟᱜ ᱫᱚ ᱩᱱᱠᱩᱣᱟᱜ ᱦᱚᱸ ᱫᱚᱨᱠᱟᱨ ᱢᱮᱱᱟᱜᱼᱟ, ᱞᱟᱹᱠᱛᱤ ᱢᱮᱱᱟᱜᱼᱟ᱾ ᱮᱠᱫᱚᱢ ᱡᱚᱛᱚ ᱮᱸᱰᱮᱞ ᱠᱟᱛᱷᱟ ᱠᱚᱫᱚ ᱵᱟᱝ ᱴᱷᱤᱠᱟ, ᱤᱧᱟᱹᱜ ᱦᱩᱫᱤᱥ ᱛᱮᱫᱚ᱾ ᱢᱤᱫ ᱵᱟᱨ ᱫᱚ ᱞᱟᱹᱠᱛᱤ ᱢᱮᱱᱟᱜᱼᱟ᱾ ᱮᱱᱠᱷᱟᱱ ᱦᱚᱨ ᱨᱮ ᱡᱟᱦᱟᱸᱭ ᱞᱟᱦᱟᱣ ᱟᱠᱟᱱ, ᱩᱱᱤ ᱴᱷᱮᱱ ᱠᱷᱚᱱ ᱜᱮ ᱦᱚᱨ ᱫᱤᱥᱟᱹ ᱫᱚ ᱦᱟᱛᱟᱣ ᱦᱩᱭᱩᱜᱼᱟ᱾ ᱮᱠᱫᱚᱢ, ᱮᱠᱫᱚᱢ, ᱮᱠᱫᱚᱢ᱾ ᱮᱱᱠᱷᱟᱱ ᱚᱠᱟ ᱚᱠᱟ ᱵᱮᱛᱟᱲ ᱨᱮ, ᱚᱠᱟ ᱚᱠᱟ ᱯᱟᱦᱴᱟ ᱨᱮ ᱱᱩᱜᱼᱩ ᱱᱩᱠᱩ ᱯᱩᱨᱩᱫᱷᱩᱞ ᱠᱚᱣᱟᱜ ᱟᱹᱱᱟᱹᱭᱠᱟᱹᱣ, ᱩᱱᱠᱩᱣᱟᱜ ᱟᱱᱟᱴᱠᱟᱨ ᱦᱟᱹᱴᱤᱧ ᱠᱟᱜ ᱨᱮᱱᱟᱜ ᱟᱹᱰᱤ ᱵᱟᱹᱲᱛᱤ ᱞᱟᱹᱠᱛᱤ ᱢᱮᱱᱟᱜᱼᱟ ᱢᱮᱱᱛᱮᱢ ᱢᱚᱱᱮᱭᱟ? ᱜᱚᱢᱠᱮ, ᱥᱮᱫᱟᱭ ᱟᱞᱮ ᱵᱤᱫᱟᱹᱞ, ᱤᱧᱟᱹᱜ ᱠᱟᱛᱷᱟ ᱜᱤᱧ ᱞᱟᱹᱭᱫᱟ, ᱡᱚᱢ ᱧᱩ ᱛᱟᱦᱮᱸ ᱠᱟᱱᱟ, ᱴᱷᱤᱠ ᱜᱮᱭᱟ᱾ ᱮ ᱵᱟᱹᱵᱩ, ᱠᱳᱱᱳ ᱨᱚᱠᱚᱢ ᱛᱮ ᱯᱟᱥ ᱛᱮᱫ ᱯᱟᱥ ᱛᱟᱵᱚᱱ ᱢᱮᱥᱮ, ᱪᱟᱹᱠᱨᱤ ᱫᱚ ᱦᱟᱸᱜ ᱮᱢ ᱧᱟᱢ ᱜᱮᱭᱟ᱾ ᱟᱫᱚ ᱟᱨᱚ ᱡᱮ ᱤᱧᱟᱹᱜ ᱚᱞᱚᱜ ᱯᱟᱲᱦᱟᱜ ᱥᱮᱬᱟᱭ ᱦᱩᱭᱩᱜ ᱛᱤᱧᱟᱹ, ᱱᱚᱣᱟ ᱫᱚ ᱟᱭᱳ ᱵᱟᱵᱟ ᱩᱱᱠᱤᱱᱟᱜ ᱫᱚ ᱫᱤᱥ ᱦᱩᱫᱤᱥ ᱵᱟᱝ ᱛᱟᱦᱮᱸ ᱠᱟᱱ ᱛᱟᱹᱠᱤᱱᱟ, ᱯᱟᱲᱦᱟᱜ ᱨᱮᱦᱚᱸᱢ ᱵᱟᱝ ᱨᱮᱦᱚᱸᱢ᱾ ᱱᱚᱜᱼᱚᱭ ᱛᱚ ᱦᱟᱸᱜ ᱪᱟᱥ ᱫᱚ ᱢᱮᱱᱟᱜ ᱜᱮᱭᱟ, ᱡᱚᱢ ᱧᱩᱭᱟᱢ, ᱨᱟᱹᱥᱠᱟᱹ ᱛᱮᱜᱮᱢ ᱛᱟᱦᱮᱱᱟ, ᱦᱮᱥᱮᱡ ᱥᱮᱠᱨᱮᱡ᱾ ᱢᱮᱱᱠᱷᱟᱱ ᱱᱤᱛᱚᱜ ᱡᱩᱫᱤ ᱤᱧ ᱚᱱᱟ ᱠᱟᱛᱷᱟᱧ ᱟᱸᱡᱚᱢ ᱠᱮ, ᱛᱟᱦᱞᱮ ᱛᱮᱦᱮᱧ ᱫᱚ ᱤᱧ ᱫᱩᱧ ᱯᱚᱥᱛᱟᱣ ᱠᱚᱜᱼᱟ᱾ ᱡᱟᱦᱟᱸ ᱞᱮᱠᱟᱛᱮ ᱠᱚᱞᱮᱡᱽ ᱨᱤᱧ ᱯᱟᱲᱦᱟᱣᱮᱱᱟ, ᱯᱟᱥ ᱠᱤᱫᱟᱹᱧ, ᱪᱟᱹᱠᱨᱤᱧ ᱧᱟᱢ ᱠᱟᱫᱟ, ᱵᱮᱥ ᱜᱮ ᱢᱤᱱᱟᱹᱧᱟ᱾ ᱟᱫᱚ ᱚᱱᱮ ᱚᱱᱠᱟ ᱜᱮ ᱱᱚᱣᱟ ᱦᱟᱺᱰᱤ ᱯᱟᱹᱣᱨᱟᱹ ᱫᱚ ᱥᱚᱢᱟᱡᱽ ᱨᱮᱱᱟᱜ ᱟᱹᱰᱤ ᱢᱟᱨᱟᱝ ᱤᱭᱟᱹ ᱠᱟᱱ ᱛᱟᱵᱚᱱᱟ, ᱟᱹᱨᱤ ᱠᱟᱱ ᱛᱟᱵᱚᱱᱟ ᱠᱚ ᱢᱮᱱᱟ᱾ ᱢᱮᱱᱠᱷᱟᱱ ᱱᱤᱛᱚᱜ ᱫᱚ ᱚᱱᱟ ᱫᱚ ᱚᱪᱚᱞ ᱟᱠᱟᱱᱟ᱾ ᱟᱹᱨᱤ ᱫᱚ ᱴᱷᱤᱠ ᱢᱮᱱ ᱵᱟᱝ ᱜᱟᱱᱚᱜᱼᱟ, ᱥᱮᱨᱣᱟ ᱨᱮᱱᱟᱜ ᱠᱟᱱᱟ, ᱢᱟᱱᱮ ᱵᱚᱸᱜᱟ ᱥᱟᱨᱮᱡ ᱠᱟᱱᱟ᱾ ᱟᱫᱚ ᱛᱮᱦᱮᱧ ᱦᱚᱸ ᱡᱩᱫᱤ ᱚᱱᱟ ᱵᱚᱸᱜᱟ ᱥᱟᱨᱮᱡ ᱧᱩᱢ ᱠᱟᱛᱮᱫ ᱟᱵᱚ ᱵᱚᱱ ᱛᱟᱦᱟᱲ ᱵᱤᱦᱟᱹᱲ ᱵᱟᱲᱟᱭᱟ, ᱟᱫᱚ ᱱᱚᱜᱼᱚ ᱱᱟ ᱫᱚ ᱵᱚᱱᱚᱫᱚᱞ ᱫᱚᱨᱠᱟᱨ ᱢᱮᱱᱟᱜ ᱛᱟᱵᱚᱱᱟ᱾ ᱮᱱᱠᱷᱟᱱ ᱟᱢ ᱫᱚᱢ ᱞᱟᱹᱭᱮᱫᱼᱟ ᱡᱮ ᱯᱤᱲᱦᱤ ᱠᱮ ᱯᱤᱲᱦᱤ ᱚᱵᱷᱤᱜᱽᱜᱚᱛᱟ ᱫᱟᱨᱟᱭ ᱛᱮᱜᱮ ᱯᱩᱨᱩᱫᱷᱩᱞ ᱠᱚᱦᱚᱸ ᱱᱚᱣᱟ ᱠᱚ ᱟᱭ ᱩᱢᱟᱹᱱ ᱜᱚᱫ ᱟᱠᱟᱫᱟ ᱡᱮ ᱱᱚᱣᱟ ᱫᱚ ᱵᱟᱹᱲᱤᱡᱟᱜ ᱠᱟᱱᱟ, ᱟᱨ ᱱᱟᱣᱟᱱ ᱠᱚᱦᱚᱸ ᱠᱚ ᱵᱩᱡᱽ ᱛᱮᱵᱟᱜ ᱜᱚᱫ ᱟᱠᱟᱫᱟ ᱡᱮ ᱱᱚᱣᱟ ᱫᱚ ᱵᱟᱹᱲᱤᱡᱟᱜ ᱠᱟᱱᱟ᱾ ᱦᱮᱸ, ᱦᱮᱸ, ᱚᱱᱟ ᱫᱚᱠᱚ ᱵᱩᱡᱽ ᱟᱠᱟᱫᱟ᱾ ᱮᱱᱠᱷᱟᱱ ᱱᱚᱜᱼᱚ ᱱᱚᱝᱠᱟ ᱠᱮᱪᱮᱞ ᱠᱚᱴᱚᱨ ᱠᱟᱛᱮ ᱜᱮ ᱵᱩᱡᱽ ᱡᱚᱝ ᱦᱩᱭᱩᱜᱼᱟ ᱡᱮ ᱚᱠᱟᱴᱟᱜ ᱫᱚ ᱱᱮᱠᱥᱴ ᱯᱤᱲᱦᱤ ᱪᱮᱛᱟᱱ ᱮᱢ ᱜᱟᱱᱚᱜᱼᱟ᱾ ᱮᱢ ᱜᱟᱱᱚᱜᱼᱟ᱾ ᱮᱢ ᱜᱟᱱᱚᱜᱼᱟ᱾ ᱮᱱᱟᱱ ᱟᱢ ᱟᱱᱟᱴ ᱵᱟᱵᱚᱫ ᱛᱮᱢ ᱞᱟᱹᱭᱮᱫ ᱛᱟᱦᱮᱱᱟ ᱡᱮ ᱯᱩᱨᱩᱫᱷᱩᱞ ᱠᱚᱣᱟᱜ ᱫᱤᱥ ᱦᱩᱫᱤᱥ ᱱᱟᱦᱟᱜ ᱯᱤᱲᱦᱤ ᱠᱚ ᱦᱟᱛᱟᱣᱟ ᱥᱮ ᱵᱟᱝ, ᱱᱩᱠᱤᱱ ᱵᱟᱱᱟᱨ ᱯᱤᱲᱦᱤ ᱠᱤᱱ ᱢᱩᱫᱽᱨᱮ ᱚᱱᱟ ᱛᱟᱞᱢᱮᱞ ᱵᱟᱹᱱᱩᱜ ᱟᱠᱟᱫᱟ᱾ ᱮᱱᱠᱷᱟᱱ ᱱᱚᱜᱼᱚ ᱱᱚᱣᱟ ᱛᱟᱞᱢᱮᱞ ᱟᱹᱜᱩᱭ ᱞᱟᱹᱜᱤᱫ, ᱱᱚᱣᱟ ᱱᱟᱯᱟᱭ ᱥᱟᱹᱜᱟᱹᱭ ᱡᱚᱲᱟᱣ ᱞᱟᱹᱜᱤᱫ ᱪᱮᱫ ᱪᱮᱫ ᱪᱤᱠᱟᱹᱭ ᱛᱮᱱᱟᱜ ᱢᱮᱱᱟᱜᱼᱟ ᱢᱮᱱᱛᱮ ᱢᱚᱱᱮᱭᱟ? ᱟᱫᱚ ᱚᱱᱟ ᱨᱮᱱᱟᱜ ᱫᱚ ᱢᱤᱫᱴᱮᱱ ᱜᱮ ᱤᱧ ᱥᱚᱞᱦᱮ ᱫᱩᱧ ᱧᱮᱞ ᱮᱫᱟ, ᱱᱚᱣᱟ ᱢᱟᱨᱮ ᱠᱚ ᱟᱨ ᱱᱟᱦᱟᱜ ᱯᱤᱲᱦᱤ ᱨᱮᱱ ᱠᱚ ᱛᱟᱞᱟ ᱛᱟᱞᱟᱨᱮ ᱩᱱᱠᱩᱣᱟᱜ ᱜᱟᱞᱢᱟᱨᱟᱣ ᱵᱟᱭᱥᱤ, ᱫᱩᱯᱲᱩᱵ, ᱛᱟᱛᱮ ᱠᱩᱞᱦᱤ ᱯᱤᱸᱰᱟᱹ ᱨᱮ ᱦᱩᱭᱩᱜ, ᱥᱮ ᱡᱟᱦᱮᱨ ᱵᱩᱴᱟᱹ ᱨᱮ ᱦᱩᱭᱩᱜ, ᱥᱮ ᱢᱟᱹᱡᱷᱤ ᱛᱷᱟᱱ ᱨᱮ ᱦᱩᱭᱩᱜ, ᱱᱚᱜᱼᱚ ᱱᱚᱣᱟ ᱠᱚ ᱩᱱᱠᱩᱣᱟᱜ ᱞᱟᱹᱠᱛᱤ ᱢᱮᱱᱟᱜᱼᱟ᱾ ᱟᱨ ᱩᱱᱠᱩ ᱪᱮᱛᱟᱱ ᱢᱤᱫᱴᱮᱱ ᱯᱟᱹᱛᱭᱟᱹᱣ ᱡᱮ ᱢᱟᱨᱮ ᱠᱚᱦᱚᱸ ᱮᱠᱫᱚᱢ ᱯᱷᱮᱞᱱᱟ ᱫᱚᱠᱚ ᱵᱟᱝ ᱠᱟᱱᱟ, ᱚᱱᱦᱮᱞᱟ ᱠᱚᱫᱚ ᱵᱟᱝ ᱜᱟᱱᱚᱜᱼᱟ᱾ ᱚᱱᱟ ᱡᱮᱢᱚᱱ ᱱᱩᱠᱩ ᱱᱟᱣᱟ ᱯᱤᱲᱦᱤ ᱨᱮᱱ ᱦᱚᱸᱠᱚ ᱵᱩᱡᱽ ᱧᱟᱢ ᱢᱟ, ᱟᱨ ᱦᱟᱱᱠᱩ ᱦᱚᱸ, ᱱᱮᱛᱟᱨ ᱠᱟᱛᱷᱟ ᱠᱟᱛᱷᱟ ᱛᱮ ᱯᱟᱹᱦᱤᱞ ᱨᱮᱱ ᱯᱩᱨᱩᱫᱷᱩᱞ ᱠᱚᱠᱚ ᱢᱮᱱᱟ, ᱱᱟᱦᱟᱜ ᱨᱮᱱ ᱜᱤᱫᱽᱨᱟᱹ ᱠᱟᱛᱷᱟ ᱜᱮ ᱵᱟᱠᱚ ᱟᱸᱡᱚᱢᱟ, ᱟᱠᱚ ᱠᱩᱥᱤ ᱛᱮᱜᱮ ᱪᱮᱫ ᱠᱚᱪᱚ ᱠᱚ ᱦᱟᱱᱟ ᱱᱟᱣᱟᱭᱟ᱾ ᱱᱮᱛᱟᱨ ᱫᱚ ᱟᱛᱳ ᱚᱲᱟᱜ ᱨᱮ ᱮᱱᱮᱡ ᱥᱮᱨᱮᱧ ᱨᱮᱦᱚᱸ ᱚᱱᱠᱟ ᱜᱮ᱾ ᱢᱮᱱᱠᱷᱟᱱ ᱩᱱᱠᱩ ᱢᱟᱨᱮ ᱠᱚ ᱚᱱᱟ ᱠᱚ ᱫᱚᱦᱚ ᱞᱮᱫ ᱛᱮᱜᱮ ᱛᱚ ᱱᱟᱦᱟᱜ ᱨᱮᱱ ᱱᱤᱛᱚᱜ ᱦᱚᱸᱵᱚᱱ ᱢᱤᱫ ᱵᱟᱨ ᱠᱚ ᱮᱱᱮᱡ ᱥᱮᱨᱮᱧᱮᱫ ᱛᱟᱵᱚᱱᱟ᱾ ᱢᱮᱱᱠᱷᱟᱱ ᱱᱟᱦᱟᱜ ᱨᱮᱱ ᱢᱟᱛᱚ ᱡᱚᱛᱚ ᱪᱮᱫ ᱪᱟᱬᱠᱩ ᱵᱟᱠᱩᱞ ᱫᱚᱢᱮ ᱠᱚ ᱫᱚᱱᱟ, ᱢᱮᱱᱠᱷᱟᱱ ᱢᱟᱨᱮ ᱮᱱᱮᱡ ᱥᱮᱨᱮᱧ ᱛᱚ ᱵᱟᱠᱚ ᱵᱟᱲᱟᱭᱟ᱾ ᱟᱫᱚ ᱚᱱᱟᱛᱮ ᱩᱱᱠᱩ ᱛᱟᱞᱟᱨᱮ ᱢᱤᱫᱴᱮᱱ ᱛᱟᱞᱢᱮᱞ ᱟᱹᱜᱩᱭ ᱞᱟᱹᱜᱤᱫ ᱫᱚ ᱫᱩᱲᱩᱵ ᱠᱚ ᱦᱩᱭᱩᱜᱼᱟ ᱢᱤᱫ ᱴᱷᱮᱱ᱾ ᱤᱱᱟᱹ ᱪᱷᱟᱰᱟ? ᱤᱱᱟᱹ ᱪᱷᱟᱰᱟ ᱟᱵᱚ ᱥᱟᱶᱛᱟ ᱟᱹᱨᱤ ᱨᱮᱱᱟᱜ ᱠᱟᱛᱷᱟ ᱦᱚᱸ ᱚᱱᱠᱟ ᱜᱮ ᱢᱮᱱᱟᱜᱼᱟ᱾ ᱚᱱᱮ ᱡᱟᱦᱟᱸ ᱱᱮᱛᱟᱨ ᱫᱚ ᱚᱱᱟ ᱯᱚᱸᱰ ᱠᱚ ᱨᱮᱦᱚᱸ ᱫᱚᱢᱮ ᱠᱚ ᱠᱷᱟᱹᱯᱟᱹᱨᱤᱜ ᱛᱟᱵᱚᱱᱟ, ᱚᱱᱮ ᱤᱫᱮᱞ ᱵᱷᱟᱹᱴᱩᱣᱟᱹᱜ ᱥᱮ ᱢᱩᱨᱩᱫ ᱵᱷᱟᱹᱴᱩᱣᱟᱹᱜ, ᱱᱚᱣᱟ ᱠᱚ ᱤᱫᱤ ᱠᱟᱛᱮᱫ᱾ ᱟᱫᱚ ᱱᱟᱦᱟᱜ ᱫᱤᱱ ᱨᱮᱱ ᱠᱚᱲᱟ ᱠᱚ ᱠᱩᱲᱤ ᱫᱚ ᱚᱱᱟ ᱫᱚ ᱵᱟᱝ ᱠᱚ ᱵᱟᱲᱟᱭᱟ᱾ ᱟᱫᱚ ᱚᱱᱟ ᱠᱚᱫᱚ ᱞᱟᱹᱭ ᱟᱠᱚ ᱦᱩᱭᱩᱜᱼᱟ᱾ ᱱᱚᱰᱮ ᱫᱩᱲᱩᱵ ᱜᱮ ᱵᱟᱠᱚ ᱫᱩᱲᱩᱵ ᱛᱤᱸᱜᱩᱜᱼᱟ, ᱟᱫᱚ ᱪᱤᱠᱟᱹ ᱛᱮᱠᱚ ᱵᱩᱡᱟ? ᱟᱫᱚ ᱱᱚᱜᱼᱚ ᱱᱟ ᱠᱚ ᱡᱩᱫᱤ ᱩᱱᱠᱩ ᱱᱚᱣᱟ ᱨᱮᱱᱟᱜ ᱢᱚᱨᱢᱚ ᱠᱚ ᱵᱩᱡᱟ, ᱛᱟᱦᱚᱞᱮ ᱠᱷᱟᱱ ᱵᱷᱟᱜᱤᱜᱼᱟ᱾ ᱰᱟᱹᱱ ᱨᱮᱱᱟᱜ ᱠᱟᱛᱷᱟ ᱟᱵᱚ ᱥᱚᱢᱟᱡᱽ ᱨᱮᱠᱚ ᱞᱟᱹᱭ ᱵᱟᱲᱟᱭᱟ ᱥᱮᱫᱟᱭ ᱠᱷᱚᱱ, ᱵᱟᱝᱢᱟ ᱱᱚᱣᱟ ᱫᱚ ᱟᱹᱨᱤ ᱠᱟᱱᱟ᱾ ᱛᱚ ᱤᱧᱟᱹᱜ ᱦᱩᱫᱤᱥ ᱛᱮᱫᱚ ᱚᱱᱟ ᱫᱚ ᱟᱹᱨᱤ ᱢᱮᱱ ᱛᱮᱫᱚ ᱪᱮᱫ ᱦᱚᱸ ᱵᱟᱝ ᱠᱟᱱᱟ᱾ ᱱᱤᱛ ᱦᱚᱸ ᱯᱟᱹᱦᱤᱞ ᱨᱮᱱ ᱡᱟᱦᱟᱸᱭ ᱯᱩᱨᱩᱫᱷᱩᱞ ᱠᱚ ᱢᱮᱱᱟᱜ ᱞᱮ ᱫᱚ, ᱩᱱᱠᱩ ᱫᱚ ᱠᱟᱹᱴᱤᱡ ᱚᱱᱛᱮ ᱞᱮ ᱡᱳᱨ ᱧᱚᱜ ᱠᱟᱱ ᱜᱮᱭᱟ, ᱮᱭᱟ, ᱟᱯᱮ ᱫᱚ ᱱᱮᱛᱟᱨ ᱠᱚᱲᱟ ᱠᱚᱯᱮ ᱦᱮᱡ ᱟᱠᱟᱱᱟ, ᱢᱮᱱᱠᱷᱟᱱ ᱯᱟᱹᱦᱤᱞ ᱠᱷᱚᱱ ᱱᱚᱣᱟ ᱫᱚ ᱢᱮᱱᱟᱜ ᱛᱟᱵᱚᱱ ᱫᱚ᱾ ᱢᱮᱱᱠᱷᱟᱱ ᱩᱱᱤ ᱡᱩᱫᱤ ᱱᱟᱦᱟᱜ ᱨᱮᱱ ᱠᱚᱲᱟ ᱜᱤᱫᱟᱹᱨ ᱤᱧᱮ ᱠᱩᱞᱤᱧᱟ, "ᱢᱟᱥᱮ ᱛᱟᱦᱚᱞᱮ ᱱᱚᱣᱟ ᱨᱮᱱᱟᱜ ᱡᱩᱠᱛᱤ ᱞᱟᱹᱭ ᱢᱮ", ᱡᱩᱠᱛᱤ ᱛᱚ ᱦᱟᱸᱜ ᱤᱧ ᱦᱚᱸ ᱵᱟᱹᱧ ᱮᱢ ᱫᱟᱲᱮᱭᱟᱜᱼᱟ, ᱢᱟᱱᱮ ᱟᱸᱡᱚᱢ ᱟᱹᱜᱩ ᱠᱟᱹᱫᱟᱹᱧ ᱱᱚᱝᱠᱟ ᱠᱚ ᱠᱚᱨᱟᱣᱟ᱾ ᱚᱱᱮ ᱡᱮ ᱟᱸᱡᱚᱢ ᱟᱹᱜᱩ ᱠᱟᱹᱫᱟᱹᱧ, ᱚᱱᱮ ᱚᱱᱟ ᱟᱸᱡᱚᱢ ᱟᱹᱜᱩ ᱡᱮᱢᱚᱱ ᱱᱤᱛᱚᱜ ᱨᱮᱱ ᱠᱚᱲᱟ ᱜᱤᱫᱟᱹᱨ ᱠᱚ, ᱠᱩᱲᱤ ᱜᱤᱫᱟᱹᱨ ᱠᱚ, ᱚᱱᱟ ᱡᱩᱠᱛᱤ ᱛᱟᱞᱟᱛᱮ ᱯᱩᱨᱩᱫᱷᱩᱞ ᱠᱚᱦᱚᱸ ᱞᱟᱹᱭ ᱟᱠᱚ ᱫᱚᱨᱠᱟᱨ ᱠᱟᱱᱟ᱾ ᱟᱨ ᱯᱩᱨᱩᱫᱷᱩᱞ ᱠᱚᱦᱚᱸ ᱟᱠᱚᱣᱟᱜ ᱢᱤᱫ ᱵᱟᱨ ᱠᱟᱛᱷᱟ ᱦᱟᱛᱟᱣ ᱞᱮᱠᱷᱟᱱ ᱵᱟᱱᱟ ᱦᱚᱲ ᱛᱟᱞᱟᱨᱮ ᱢᱤᱫᱴᱟᱝ ᱥᱩᱞᱩᱠ ᱥᱟᱹᱜᱟᱹᱭ ᱛᱮᱭᱟᱨᱚᱜᱼᱟ᱾ ᱟᱨ ᱱᱚᱝᱠᱟ ᱠᱟᱛᱮᱫ ᱜᱮ ᱵᱟᱹᱲᱤᱡᱟᱜ ᱠᱚᱫᱚ ᱥᱟᱦᱟ ᱜᱤᱰᱤ ᱦᱩᱭᱩᱜ ᱛᱟᱵᱚᱱᱟ᱾ ᱱᱤᱛᱚᱜ ᱨᱮᱱ ᱯᱤᱲᱦᱤ ᱠᱚᱫᱚ ᱯᱩᱛᱷᱤ ᱯᱚᱛᱚᱵ, ᱤᱱᱴᱟᱨᱱᱮᱴ ᱫᱟᱨᱟᱭ ᱛᱮ ᱱᱟᱦᱟᱜ ᱥᱟᱬᱮᱥ ᱵᱟᱵᱚᱫ ᱛᱮ ᱡᱮᱞᱮᱠᱟ ᱟᱹᱰᱤ ᱵᱟᱹᱲᱛᱤ ᱠᱚ ᱞᱟᱦᱟ ᱜᱮᱭᱟ, ᱚᱱᱠᱟᱜᱮ ᱱᱤᱦᱟᱹᱛ ᱜᱮ ᱠᱤᱪᱷᱩ ᱠᱤᱪᱷᱩ ᱴᱚᱯᱤᱠ ᱢᱮᱱᱟᱜᱼᱟ, ᱠᱤᱪᱷᱩ ᱠᱤᱪᱷᱩ ᱥᱟᱵᱡᱮᱠᱴ ᱢᱮᱱᱟᱜᱼᱟ, ᱡᱟᱦᱟᱸ ᱠᱚᱨᱮ ᱫᱚ ᱯᱩᱨᱩᱫᱷᱩᱞ ᱠᱚ ᱟᱹᱰᱤ ᱟᱭᱢᱟ ᱠᱚ ᱵᱟᱲᱟᱭᱟ᱾ ᱟᱨ ᱱᱚᱜᱼᱚ ᱱᱚᱝᱠᱟᱱᱟᱜ ᱤᱭᱟᱹ ᱠᱚᱫᱚ ᱪᱮᱫ ᱠᱚ ᱠᱟᱱᱟ? ᱦᱮᱸ, ᱚᱱᱠᱟᱱᱟᱜ ᱫᱚ ᱡᱚᱢᱥᱤᱢ ᱨᱮᱱᱟᱜ ᱠᱟᱛᱷᱟ ᱢᱮᱱᱟᱜ ᱛᱟᱵᱚᱱᱟ, ᱮᱱᱮᱡ ᱥᱮᱨᱮᱧ ᱨᱮᱱᱟᱜ ᱦᱚᱸ ᱚᱱᱠᱟ ᱜᱮ ᱢᱮᱱᱟᱜᱼᱟ᱾ ᱟᱫᱚ ᱚᱱᱟ ᱫᱚ ᱯᱩᱨᱩᱫᱷᱩᱞ ᱠᱚᱴᱷᱮᱱ ᱜᱮ ᱧᱟᱢᱚᱜᱼᱟ᱾ ᱱᱟᱦᱟᱜ ᱫᱤᱱ ᱨᱮᱱ ᱠᱚᱲᱟ ᱜᱤᱫᱟᱹᱨ, ᱠᱩᱲᱤ ᱜᱤᱫᱟᱹᱨ ᱫᱚ ᱚᱱᱟ ᱠᱚᱫᱚ ᱵᱟᱝ ᱠᱚ ᱵᱟᱲᱟᱭᱟ᱾ ᱤᱱᱟᱹ ᱥᱚᱡᱷᱮ ᱥᱚᱡᱷᱮ ᱯᱟᱛᱟ ᱛᱮᱫ ᱠᱚ ᱨᱩ ᱞᱮᱠᱷᱟᱱ ᱠᱚ ᱮᱱᱮᱡ ᱠᱮᱫ ᱜᱮ᱾ ᱫᱚᱢᱮ ᱱᱮᱛᱟᱨ ᱫᱚ ᱟᱛᱳ ᱨᱮᱢ ᱢᱮᱱ, ᱵᱟᱡᱟᱨ ᱨᱮᱢ ᱢᱮᱱ, ᱱᱟᱜᱟᱨ ᱨᱮᱢ ᱢᱮᱱ, ᱜᱚᱴᱟ ᱜᱮ ᱱᱮᱛᱟᱨ ᱫᱚᱠᱚ ᱮᱱᱮᱡ ᱥᱮᱨᱮᱧᱮᱫ ᱛᱟᱵᱚᱱᱟ, ᱰᱤᱡᱮ ᱞᱮᱠᱟ ᱛᱮᱠᱚ ᱮᱱᱮᱡ ᱠᱟᱱᱟ᱾ ᱤᱱᱟᱹ ᱪᱷᱟᱲᱟ ᱦᱚᱸ ᱡᱟᱹᱱᱤᱡ ᱱᱚᱣᱟ ᱨᱟᱱ ᱢᱩᱨᱜᱟᱹᱱ᱾ ᱦᱮᱸ, ᱮᱠᱫᱚᱢ, ᱚᱱᱟ ᱢᱟᱛᱚ ᱟᱹᱰᱤ ᱵᱷᱟᱹᱜᱤ ᱠᱟᱛᱷᱟᱢ ᱫᱤᱥᱟᱹ ᱟᱹᱫᱤᱧᱟ, ᱨᱟᱱ ᱢᱩᱨᱜᱟᱹᱱ ᱨᱮᱱᱟᱜ ᱠᱟᱛᱷᱟ᱾ ᱨᱟᱱ ᱢᱩᱨᱜᱟᱹᱱ ᱨᱮᱱᱟᱜ ᱠᱟᱛᱷᱟ ᱫᱚ ᱟᱵᱚ ᱥᱚᱢᱟᱡᱽ ᱨᱮ ᱥᱮᱫᱟᱭ ᱫᱚ ᱚᱱᱟᱜᱮ ᱟᱥᱚᱞ ᱛᱟᱦᱮᱸ ᱠᱟᱱᱟ᱾ ᱚᱱᱟ ᱦᱚᱛᱮᱡ ᱛᱮᱜᱮ ᱛᱚ ᱯᱤ ᱳ ᱵᱳᱨᱰᱤᱝ ᱫᱚ ᱚᱱᱟ ᱥᱟᱱᱛᱟᱞᱤ ᱢᱮᱰᱤᱥᱤᱱ ᱧᱩᱛᱩᱢ ᱛᱮ ᱵᱳᱭ ᱦᱚᱸᱭ ᱚᱞ ᱠᱟᱫᱟ, ᱟᱹᱰᱤ ᱢᱟᱨᱟᱝ, ᱟᱹᱰᱤ ᱯᱟᱹᱦᱤᱞ ᱡᱩᱜᱽ ᱨᱮ, ᱯᱟᱹᱦᱤᱞ ᱡᱩᱜᱽ ᱫᱚ ᱵᱟᱝ, ᱟᱹᱰᱤ ᱯᱟᱹᱦᱤᱞ ᱨᱮᱱᱟᱜ ᱱᱚᱣᱟ ᱯᱩᱛᱷᱤ ᱛᱟᱦᱮᱸ ᱠᱟᱱᱟ ᱥᱟᱱᱛᱟᱞᱤ ᱢᱮᱰᱤᱥᱤᱱ᱾ ᱱᱚᱣᱟ ᱨᱟᱱ ᱢᱩᱨᱜᱟᱹᱱ ᱡᱮ ᱛᱤᱱᱟᱹᱜ ᱩᱯᱚᱠᱟᱨᱤ ᱡᱤᱱᱤᱥ ᱠᱟᱱᱟ, ᱚᱱᱟ ᱴᱟᱴᱠᱟ ᱢᱤᱫᱴᱟᱝ ᱨᱳᱜᱽ ᱥᱟᱨᱟᱣ ᱜᱚᱫᱚᱜᱼᱟ᱾ ᱠᱟᱨᱚᱱ ᱱᱤᱛᱚᱜ ᱫᱤᱱ ᱨᱮᱱ ᱠᱚᱲᱟ ᱜᱤᱫᱟᱹᱨ, ᱠᱩᱲᱤ ᱜᱤᱫᱟᱹᱨ ᱛᱚ ᱚᱱᱟ ᱛᱚ ᱵᱟᱝ ᱠᱚ ᱵᱟᱲᱟᱭ ᱛᱟᱵᱚᱱᱟ᱾ ᱥᱮᱫᱟᱭ ᱨᱮᱱ ᱢᱤᱫ ᱵᱟᱨ ᱡᱟᱦᱟᱸᱭ ᱠᱚ ᱢᱮᱱᱟᱜ ᱠᱚᱣᱟ, ᱪᱮᱫ ᱨᱟᱱ ᱠᱚᱴᱮᱡ ᱞᱮᱠᱷᱟᱱ ᱵᱚᱦᱚᱜ ᱦᱟᱹᱥᱩ ᱛᱷᱤᱨᱚᱜᱼᱟ ᱥᱮ ᱞᱟᱡ ᱦᱟᱹᱥᱩ ᱛᱷᱤᱨᱚᱜᱼᱟ, ᱚᱱᱟ ᱫᱚ ᱥᱮᱫᱟᱭ ᱨᱮᱱ ᱦᱟᱯᱲᱟᱢ ᱠᱚᱴᱷᱮᱱ ᱵᱷᱟᱹᱜᱤ ᱧᱟᱢᱚᱜᱚᱜᱼᱟ᱾ ᱡᱟᱹᱱᱤᱡ ᱠᱷᱟᱱ ᱤᱱᱟᱹ ᱪᱷᱟᱲᱟ ᱠᱟᱛᱮ ᱦᱚᱸ ᱞᱟᱹᱭ ᱜᱟᱱᱚᱜᱼᱟ ᱡᱮ ᱟᱵᱚᱣᱟᱜ ᱡᱟᱦᱟᱸ ᱥᱟᱢᱟᱡᱤᱠ ᱡᱟᱦᱟᱸ ᱥᱤᱠᱷᱱᱟᱹᱛ, ᱥᱟᱶᱛᱟ ᱠᱷᱚᱱᱟᱜ ᱡᱟᱦᱟᱸ ᱥᱤᱠᱷᱱᱟᱹᱛ, ᱟᱵᱚᱣᱟᱜ ᱟᱪᱟᱨ ᱵᱮᱣᱦᱟᱨ ᱨᱮᱱᱟᱜ ᱥᱤᱠᱷᱱᱟᱹᱛ, ᱱᱚᱜᱼᱚ ᱱᱚᱣᱟ ᱠᱚ ᱡᱟᱹᱱᱤᱡ ᱯᱩᱨᱩᱫᱷᱩᱞ ᱠᱚ ᱫᱟᱨᱟᱭ ᱛᱮᱜᱮ ᱱᱟᱦᱟᱜ ᱯᱤᱲᱦᱤ ᱠᱚ ᱥᱮᱬᱟ ᱫᱟᱲᱮᱭᱟᱜᱼᱟ᱾ ᱱᱚᱣᱟ ᱦᱚᱸ ᱟᱹᱰᱤ ᱥᱟᱹᱨᱤ ᱠᱟᱛᱷᱟ᱾ ᱟᱵᱚ ᱥᱮᱫᱟᱭ ᱡᱟᱦᱟᱸ ᱠᱚ ᱨᱚᱲᱮᱫ ᱛᱟᱦᱮᱱᱟ, ᱥᱮᱫᱟᱭ ᱫᱚᱠᱚ ᱢᱮᱱᱮᱫ ᱛᱟᱦᱮᱱᱟ, ᱨᱚᱲ ᱨᱮᱱᱟᱜ ᱠᱟᱛᱷᱟᱧ ᱢᱮᱱᱫᱟ, ᱚᱱᱟ ᱩᱛᱛᱚᱨ ᱥᱮᱱᱟᱜ ᱨᱚᱲ ᱜᱮ ᱠᱟᱛᱷᱟᱡ ᱠᱷᱟᱹᱴᱤ ᱨᱚᱲ ᱛᱟᱦᱮᱸ ᱠᱟᱱᱟ᱾ ᱫᱚᱠᱠᱷᱤᱱ ᱥᱮᱱᱟᱜ ᱫᱚ ᱦᱟᱱᱟ ᱱᱚᱣᱟ ᱛᱮ ᱥᱚᱲᱚ ᱵᱚᱞᱚ ᱟᱠᱟᱱᱟ ᱨᱚᱲ᱾ ᱟᱫᱚ ᱚᱱᱟ ᱫᱚ ᱨᱟᱯᱟᱪᱟᱜ ᱦᱩᱭ ᱫᱟᱲᱮᱭᱟᱜᱼᱟ, ᱵᱟᱱᱟᱨ ᱥᱮᱱᱟᱜ ᱜᱮ ᱥᱟᱱᱛᱟᱲᱤ ᱨᱚᱲ ᱠᱟᱱ ᱜᱮᱭᱟ, ᱢᱮᱱᱠᱷᱟᱱ ᱠᱷᱟᱹᱴᱤ ᱚᱠᱟ ᱥᱮᱱᱟᱜ ᱥᱟᱱᱛᱟᱲᱤ ᱨᱚᱲ ᱠᱟᱱᱟ, ᱚᱱᱟ ᱫᱚ ᱟᱵᱚ ᱦᱟᱛᱟᱣ ᱦᱩᱭᱩᱜ ᱛᱟᱵᱚᱱᱟ᱾ ᱟᱫᱚ ᱱᱟᱦᱟᱜ ᱫᱤᱱ ᱨᱮᱱ ᱠᱤᱪᱷᱩ ᱠᱚᱲᱟ ᱠᱚ ᱢᱮᱱ, ᱚᱱᱚᱞᱤᱭᱟᱹ ᱠᱚ ᱢᱮᱱ, ᱢᱟᱱᱮ ᱮᱢᱚᱱ ᱢᱤᱫ ᱵᱟᱨ ᱨᱚᱲ ᱠᱚᱠᱚ ᱮᱦᱚᱵᱮᱫ ᱛᱟᱵᱚᱱᱟ, ᱡᱟᱦᱟᱸ ᱫᱚ ᱥᱟᱱᱛᱟᱲᱤ ᱨᱮᱱᱟᱜ ᱟᱥᱚᱞ ᱨᱮᱦᱮᱫ ᱜᱮ ᱵᱟᱝ ᱧᱟᱢᱚᱜᱚᱜ ᱠᱟᱱᱟ᱾ ᱟᱫᱚ ᱱᱚᱜᱼᱚ ᱱᱚᱝᱠᱟᱛᱮ ᱟᱵᱚ ᱛᱟᱞᱟᱨᱮ ᱢᱤᱫᱴᱮᱱ ᱥᱟᱹᱜᱟᱹᱭ ᱛᱮᱫ ᱠᱟᱹᱴᱤᱡ ᱦᱟᱱᱛᱮ ᱱᱟᱛᱮ ᱜᱚᱫᱚᱜ ᱠᱟᱱᱟ᱾ ᱟᱢᱟᱜ ᱠᱤ ᱢᱚᱱᱮ ᱦᱩᱭᱩᱜ ᱛᱟᱢᱟ ᱡᱮ ᱟᱵᱚ ᱯᱮᱲᱟ ᱠᱚ ᱟᱪᱟᱨ ᱵᱮᱣᱦᱟᱨ, ᱩᱱᱠᱩ ᱥᱟᱞᱟᱜ ᱥᱟᱹᱜᱟᱹᱭ ᱡᱚᱯᱲᱟᱣ ᱨᱮ ᱡᱟᱦᱟᱸ ᱨᱚᱲ ᱨᱚᱯᱚᱲ ᱨᱮᱱᱟᱜ ᱟᱹᱨᱤ, ᱱᱚᱣᱟ ᱠᱚᱦᱚᱸ ᱟᱵᱚ ᱯᱩᱨᱩᱫᱷᱩᱞ ᱠᱚᱴᱷᱮᱱ ᱟᱹᱰᱤ ᱡᱟᱹᱥᱛᱤ ᱵᱚᱱ ᱥᱮᱬᱟ ᱫᱟᱲᱮᱭᱟᱜᱼᱟ? ᱢᱮᱱᱟᱜᱼᱟ, ᱯᱩᱨᱩᱫᱷᱩᱞ ᱠᱚᱴᱷᱮᱱ ᱜᱮ ᱚᱱᱟ ᱠᱚᱫᱚ ᱢᱮᱱᱟᱜᱼᱟ, ᱩᱱᱠᱩ ᱜᱮᱠᱚ ᱫᱟᱲᱮᱭᱟᱜᱼᱟ᱾ ᱟᱫᱚ ᱱᱤᱛᱚᱜ ᱨᱮᱱ ᱟᱹᱰᱤ ᱱᱚᱜᱼᱚ ᱱᱟ ᱨᱟᱯᱟᱪᱟᱜ ᱠᱟᱛᱷᱟ ᱜᱮ ᱦᱮᱡ ᱜᱚᱫᱚᱜᱼᱟ᱾ ᱱᱤᱛᱚᱜ ᱨᱮᱱ ᱛᱚ ᱚᱱᱠᱟ ᱫᱚ ᱵᱟᱝ ᱠᱚ ᱨᱚᱲ ᱮᱫᱟ, ᱯᱟᱹᱦᱤᱞ ᱨᱮᱱ ᱞᱮᱠᱟ ᱫᱚ ᱟᱹᱰᱤ ᱢᱚᱡᱽ ᱨᱚᱲ ᱨᱚᱯᱚᱲ ᱛᱟᱦᱮᱸ ᱠᱟᱱᱟ᱾ ᱜᱚᱲᱚᱢᱤᱭᱟᱹ ᱡᱟᱦᱟᱸ ᱥᱟᱹᱜᱟᱹᱭ ᱛᱟᱦᱮᱸ ᱠᱟᱱᱟ, ᱟᱹᱰᱤ ᱢᱚᱡᱽ, ᱟᱹᱰᱤ ᱢᱚᱡᱽ᱾ ᱛᱟᱛᱮ ᱠᱚᱲᱟ ᱠᱩᱲᱤ ᱜᱟᱞᱢᱟᱨᱟᱣ ᱢᱮᱱ, ᱡᱟᱦᱟᱱᱟᱜ ᱜᱮ ᱢᱮᱱ, ᱢᱟᱱᱮ ᱱᱩᱱᱟᱹᱜ ᱢᱚᱡᱽ ᱛᱟᱦᱮᱸ ᱠᱟᱱᱟ ᱥᱮ, ᱱᱤᱛᱚᱜ ᱫᱚ ᱚᱱᱠᱟ ᱵᱟᱝ ᱧᱮᱞᱚᱜᱚᱜ ᱠᱟᱱᱟ᱾ ᱵᱟᱝ ᱠᱚ ᱦᱟᱛᱟᱣ ᱮᱫᱟ ᱱᱟᱦᱟᱜ ᱫᱤᱱ ᱨᱮᱱ ᱯᱚᱯᱚᱝᱲᱟ ᱠᱚᱦᱚᱸ, ᱚᱱᱟ ᱠᱟᱛᱷᱟ ᱜᱮ ᱵᱟᱠᱚ ᱠᱩᱥᱤᱭᱟᱜ ᱠᱟᱱᱟ᱾ ᱢᱮᱱᱠᱷᱟᱱ ᱩᱱᱠᱩ ᱴᱷᱮᱱ ᱦᱚᱸ ᱢᱮᱱᱟᱜᱼᱟ᱾ ᱮᱱᱠᱷᱟᱱ ᱟᱢ ᱫᱚ ᱱᱚᱣᱟᱢ ᱞᱟᱹᱭᱮᱫᱼᱟ ᱡᱮ ᱡᱟᱦᱟᱸ ᱫᱚ ᱯᱩᱛᱷᱤ ᱯᱚᱛᱚᱵ ᱯᱟᱲᱦᱟᱣ ᱠᱟᱛᱮ ᱵᱟᱝ ᱛᱮᱵᱟᱜ ᱞᱟᱹᱜᱤᱫᱚᱜᱼᱟ, ᱚᱱᱟ ᱫᱚ ᱟᱵᱚᱨᱮᱱ ᱯᱩᱨᱩᱫᱷᱩᱞ ᱠᱚᱴᱷᱮᱱ ᱠᱷᱚᱭ ᱞᱮᱠᱷᱟᱱ, ᱟᱛᱮᱱ ᱞᱮᱠᱷᱟᱱ, ᱚᱱᱟ ᱫᱚ ᱪᱮᱫ ᱧᱟᱢᱚᱜᱚᱜᱼᱟ, ᱪᱮᱫᱚᱜᱚᱜᱼᱟ, ᱟᱨ ᱱᱟᱯᱟᱭ ᱰᱟᱦᱟᱨ ᱛᱮ ᱱᱤᱛᱚᱜ ᱨᱮᱱ ᱯᱤᱲᱦᱤ ᱦᱚᱸᱠᱚ ᱦᱮᱸ, ᱮᱠᱫᱚᱢ, ᱮᱠᱫᱚᱢ ᱚᱱᱟ ᱠᱟᱛᱷᱟ ᱜᱤᱧ ᱞᱟᱹᱭ ᱞᱟᱹᱜᱤᱫᱚᱜ ᱠᱟᱱᱟ᱾ ᱦᱮᱸ, ᱛᱚ ᱯᱩᱨᱩᱫᱷᱩᱞ ᱠᱚ ᱥᱟᱝ ᱛᱚ ᱜᱟᱛᱮᱜ ᱦᱩᱭᱩᱜᱼᱟ, ᱫᱩᱯᱩᱲᱩᱵᱚᱜ ᱦᱩᱭᱩᱜᱼᱟ᱾ ᱟᱨ ᱱᱤᱭᱟᱹ ᱞᱟᱹᱜᱤᱫ ᱫᱚ ᱡᱟᱹᱱᱤᱡ ᱯᱩᱨᱩᱫᱷᱩᱞ ᱠᱚ ᱪᱮᱫ ᱞᱮᱠᱟ ᱛᱤ ᱞᱟᱦᱟᱭ ᱦᱩᱭᱩᱜ ᱛᱟᱠᱚᱣᱟ, ᱚᱱᱠᱟ ᱜᱮ ᱱᱟᱦᱟᱜ ᱯᱤᱲᱦᱤ ᱦᱚᱸ ᱡᱟᱹᱱᱤᱡ ᱜᱚᱝ ᱦᱩᱭᱩᱜ ᱛᱟᱠᱚᱣᱟ᱾ ᱮᱠᱫᱚᱢ, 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 ᱱᱚᱣᱟ ᱫᱚ ᱥᱟᱹᱨᱤ ᱠᱟᱛᱷᱟ᱾ ᱦᱮᱸ᱾ ᱢᱟᱱᱚᱛᱟᱱ ᱠᱚᱞᱮᱱᱫᱨᱚᱱᱟᱛᱷ ᱢᱟᱱᱰᱤ ᱜᱚᱢᱠᱮ, ᱥᱟᱱᱛᱟᱲᱤ ᱟᱠᱷᱲᱟ ᱨᱮᱢ ᱥᱮᱴᱮᱨᱮᱱ ᱫᱚ, ᱟᱨ ᱱᱚᱜᱼᱚᱭ ᱟᱢᱟᱜ ᱫᱤᱥ ᱦᱩᱫᱤᱥ ᱠᱟᱛᱷᱟ ᱠᱚᱢ ᱞᱟᱹᱭ ᱥᱟᱰᱮ ᱠᱮᱫ ᱛᱮ ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱯᱩᱨᱩᱫᱷᱩᱞ ᱠᱚᱣᱟᱜ ᱫᱤᱥ ᱦᱩᱫᱤᱥ ᱜᱮ ᱱᱟᱦᱟᱜ ᱯᱤᱲᱦᱤ ᱠᱚ ᱞᱟᱹᱜᱤᱫ ᱦᱚᱨ ᱫᱤᱥᱟᱹ᱾ ᱱᱚᱣᱟ ᱵᱟᱵᱚᱛ ᱛᱮ ᱠᱚᱞᱮᱱᱫᱨᱚᱱᱟᱛᱷ ᱢᱟᱱᱰᱤ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚ ᱛᱟᱦᱮᱸ ᱠᱟᱱᱟᱭ ᱥᱩᱛᱚᱞᱟᱞ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾